ᱤᱥᱥᱚᱨᱮ ᱥᱟᱨᱦᱟᱣ ᱠᱚ ᱮᱢᱟᱜ ᱛᱮ ᱩᱱᱤᱭᱟᱜ ᱫᱟᱭᱟ ᱟᱨ ᱫᱩᱞᱟᱹᱲ ᱤᱭᱟᱹ ᱛᱮᱜᱮ ᱛᱮᱦᱮᱧ ᱫᱷᱟᱹᱵᱤᱡ ᱟᱵᱚ ᱡᱚᱛᱚ ᱠᱚ ᱢᱚᱡᱽ ᱱᱟᱯᱟᱭ ᱢᱮᱱᱟᱜ ᱵᱚᱱᱟ᱾ ᱟᱨ ᱟᱢ ᱦᱚᱸ ᱢᱚᱡᱽ ᱜᱮ ᱢᱮᱱᱟᱢᱟ, ᱚᱱᱟ ᱤᱭᱟᱹᱛᱮ ᱠᱞᱤᱠ ᱠᱟᱛᱮ ᱱᱚᱣᱟ ᱵᱷᱤᱰᱤᱭᱳ ᱱᱤᱛᱚᱜ ᱮᱢ ᱧᱮᱞ ᱮᱫᱟ᱾ ᱥᱟᱹᱨᱤᱜᱮ ᱡᱟᱦᱟᱸᱭ ᱢᱟᱱᱣᱟ ᱜᱮ ᱡᱩᱫᱤ ᱜᱩᱞᱟᱢ ᱨᱮ ᱛᱟᱦᱮᱱ ᱠᱷᱟᱡ ᱟᱨ ᱩᱱᱤ ᱚᱱᱟ ᱜᱩᱞᱟᱢ ᱠᱷᱚᱱ ᱥᱟᱹᱫᱷᱤᱱ ᱞᱮᱱ ᱠᱷᱟᱡ, ᱩᱱᱤᱭᱟᱜ ᱡᱤᱭᱚᱱ ᱨᱮ ᱟᱭᱢᱟ ᱨᱟᱹᱥᱠᱟᱹ ᱟᱨ ᱟᱹᱰᱤ ᱢᱚᱡᱽ ᱮ ᱟᱹᱭᱠᱟᱹᱣ ᱮᱫᱟ᱾ ᱚᱱᱠᱟ ᱜᱮ ᱛᱮᱦᱮᱧ ᱤᱥᱥᱚᱨ ᱵᱟᱵᱟ ᱪᱮᱫ ᱞᱮᱠᱟ ᱤᱥᱨᱟᱭᱮᱞ ᱠᱚ ᱜᱩᱞᱟᱢ ᱠᱷᱚᱱ ᱮ ᱪᱷᱟᱰᱟᱣᱮᱫ ᱠᱚ ᱟᱨ ᱩᱱᱠᱩ ᱪᱮᱫ ᱞᱮᱠᱟ ᱩᱱᱠᱩᱣᱟᱜ ᱡᱤᱭᱚᱱ ᱨᱮ ᱵᱚᱫᱚᱞ ᱟᱨ ᱨᱟᱹᱥᱠᱟᱹ ᱦᱤᱡᱩᱜ ᱠᱟᱱᱟ, ᱱᱚᱣᱟ ᱵᱟᱵᱚᱫ ᱨᱮᱵᱚᱱ ᱵᱟᱰᱟᱭᱟ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱨᱮᱭᱟᱜ ᱱᱚᱣᱟ ᱵᱷᱤᱰᱤᱭᱳ ᱨᱮ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚᱧ ᱟᱛᱟᱝ ᱫᱟᱨᱟᱢᱮᱫ ᱯᱮ ᱠᱟᱱᱟ, ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱵᱚᱱ ᱧᱮᱞᱟ, ᱤᱥᱥᱚᱨ ᱫᱚ ᱤᱥᱨᱟᱭᱮᱞ ᱠᱚ, ᱟᱡᱨᱮᱱ ᱯᱨᱚᱡᱟ ᱠᱚ ᱪᱮᱫ ᱞᱮᱠᱟ ᱢᱤᱥᱨ ᱨᱮᱭᱟᱜ ᱜᱩᱞᱟᱢ ᱠᱷᱚᱱ ᱪᱷᱟᱰᱟᱣ ᱠᱟᱛᱮ ᱠᱟᱱᱟᱱ ᱫᱤᱥᱚᱢ ᱛᱮ ᱤᱫᱤᱭᱮᱫ ᱠᱚ ᱠᱟᱱᱟ ᱟᱨ ᱟᱡᱨᱮᱱ ᱜᱩᱛᱤ ᱢᱚᱥᱮ ᱪᱮᱫ ᱞᱮᱠᱟᱭ ᱟᱹᱭᱩᱨ ᱤᱫᱤ ᱠᱟᱱᱟ ᱟᱨ ᱩᱱᱤ ᱦᱚᱛᱮ ᱛᱮ ᱩᱱᱠᱩᱭ ᱪᱷᱟᱰᱟᱣ ᱤᱫᱤᱭᱮᱫ ᱠᱚᱣᱟ ᱟᱨ ᱠᱟᱱᱟᱱ ᱫᱤᱥᱚᱢ ᱛᱮ ᱤᱫᱤ ᱥᱮᱴᱮᱨᱮᱫ ᱠᱚ ᱠᱟᱱᱟ᱾ ᱟᱨ ᱥᱟᱹᱨᱤᱜᱮ ᱩᱱᱠᱩᱣᱟᱜ ᱡᱤᱭᱚᱱ ᱨᱮ ᱟᱹᱰᱤ ᱨᱟᱹᱥᱠᱟᱹ ᱦᱤᱡᱩᱜ ᱠᱟᱱᱟ᱾ ᱚᱱᱟ ᱤᱭᱟᱹᱛᱮ ᱵᱷᱤᱰᱤᱭᱳ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱯᱟᱨᱚᱢᱟ, ᱡᱮᱢᱚᱱ ᱢᱩᱪᱟᱹᱫ ᱦᱟᱹᱵᱤᱡ ᱢᱚᱡᱽ ᱛᱮᱢ ᱵᱩᱡᱷᱟᱹᱣ ᱫᱟᱲᱮᱭᱟᱜ᱾ ᱟᱨ ᱱᱚᱣᱟ ᱪᱮᱱᱮᱞ ᱨᱮᱭᱟᱜ ᱱᱚᱣᱟ ᱵᱷᱤᱰᱤᱭᱳ ᱯᱟᱹᱦᱤᱞ ᱫᱷᱟᱣ ᱟᱢ ᱴᱷᱮᱱ ᱪᱟᱞᱟᱣ ᱠᱟᱱᱟ, ᱵᱟᱢ ᱥᱟᱵᱥᱠᱨᱟᱭᱤᱵ ᱠᱟᱜᱼᱟ ᱥᱮ ᱥᱟᱵᱥᱠᱨᱟᱭᱤᱵ ᱥᱟᱱᱟᱭᱮᱫ ᱢᱮᱭᱟ, ᱵᱟᱢ ᱥᱟᱵᱥᱠᱨᱟᱭᱤᱵ ᱫᱟ, ᱢᱟ ᱥᱟᱵᱥᱠᱨᱟᱭᱤᱵ ᱢᱮ, ᱡᱮᱢᱚᱱ ᱱᱚᱝᱠᱟᱱᱟᱜ ᱤᱥᱚᱨᱟᱜ ᱠᱟᱛᱷᱟ ᱠᱚ ᱡᱟᱣᱜᱮᱢ ᱧᱟᱢ ᱟᱨ ᱟᱢ ᱦᱚᱸ ᱤᱥᱚᱨᱮᱢ ᱥᱟᱨᱦᱟᱣ ᱫᱟᱲᱮᱣᱟᱭ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱠᱷᱚᱡ ᱟᱯᱮ ᱥᱟᱵᱥᱠᱨᱟᱭᱵᱟᱨ ᱠᱚ ᱞᱟᱹᱜᱤᱫ ᱟᱨ ᱛᱤᱱᱟᱹᱜ ᱵᱟᱯᱮ ᱥᱟᱵᱥᱠᱨᱟᱭᱤᱵ ᱠᱟᱜ ᱠᱚ ᱞᱟᱹᱜᱤᱫ ᱡᱟᱣᱜᱮ ᱠᱚᱭ ᱡᱚᱝ ᱦᱩᱭᱩᱜ ᱠᱟᱱᱟ, ᱡᱮᱢᱚᱱ ᱤᱥᱚᱨ ᱫᱚ ᱡᱚᱛᱚ ᱫᱟᱭᱟ ᱟᱨ ᱟᱭᱟᱜ ᱫᱩᱞᱟᱹᱲ ᱞᱟᱛᱟᱨ ᱨᱮ ᱡᱟᱣᱜᱮ ᱫᱚᱦᱚ ᱯᱮ᱾ ᱛᱚᱵᱮ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱛᱚᱵᱮ ᱤᱥᱥᱚᱨ ᱫᱚ ᱟᱡᱨᱮᱱ ᱯᱨᱚᱡᱟ ᱤᱥᱨᱟᱭᱮᱞ ᱠᱚ ᱩᱯᱚᱨ ᱛᱮ ᱪᱮᱫ ᱞᱮᱠᱟ ᱟᱭᱟᱜ ᱫᱩᱞᱟᱹᱲ ᱮ ᱥᱚᱫᱚᱨ ᱫᱟ ᱟᱨ ᱚᱱᱟ ᱜᱩᱞᱟᱢ ᱨᱮᱭᱟᱜ ᱚᱵᱚᱥᱛᱷᱟ ᱠᱷᱚᱱ ᱪᱮᱫ ᱞᱮᱠᱟᱭ ᱪᱷᱟᱰᱟᱣᱮᱫ ᱠᱚᱣᱟ ᱟᱨ ᱟᱡᱨᱮᱱ ᱜᱩᱛᱤ ᱪᱮᱫ ᱞᱮᱠᱟ ᱱᱚᱣᱟ ᱨᱮ ᱟᱹᱭᱩᱨ ᱤᱫᱤ ᱠᱟᱱᱟ ᱟᱨ ᱩᱱᱤ ᱦᱚᱛᱮ ᱛᱮ ᱡᱚᱛᱚ ᱤᱥᱨᱟᱭᱮᱞ ᱠᱚᱫᱚ ᱢᱚᱡᱽ ᱟᱜ ᱫᱤᱥᱚᱢ, ᱢᱮᱛᱟᱜ ᱢᱮ ᱠᱟᱱᱟᱱ ᱫᱤᱥᱚᱢ ᱛᱮ ᱪᱮᱫ ᱞᱮᱠᱟ ᱟᱹᱭᱩᱨᱮᱫ ᱠᱚ ᱠᱟᱱᱟ, ᱱᱚᱣᱟ ᱵᱟᱵᱚᱛ ᱨᱮ ᱫᱮᱞᱟ ᱯᱩᱥᱴᱟᱹᱣ ᱛᱮᱵᱚᱱ ᱵᱟᱰᱟᱭ ᱫᱟ᱾ ᱤᱥᱥᱚᱨᱟᱜ ᱠᱟᱛᱷᱟ ᱫᱷᱚᱨᱚᱢ ᱥᱟᱥᱛᱚᱨ ᱵᱟᱭᱵᱮᱞ ᱨᱮᱭᱟᱜ ᱮᱠᱥᱚᱫᱩᱥ ᱯᱩᱛᱷᱤ 2 ᱦᱟᱹᱴᱤᱧ ᱠᱷᱚᱡ 15 ᱦᱟᱹᱴᱤᱧ ᱨᱮᱵᱚᱱ ᱧᱟᱢ ᱫᱟ, ᱢᱚᱥᱮ ᱫᱚ ᱩᱱ ᱨᱮ ᱡᱟᱱᱟᱢᱚᱜ ᱠᱟᱱᱟ, ᱛᱤᱱ ᱨᱮ ᱢᱚᱥᱮ ᱡᱟᱹᱛ ᱨᱮᱱ ᱠᱚ, ᱢᱮᱛᱟᱜ ᱢᱮ ᱤᱵᱨᱤ ᱡᱟᱹᱛ ᱨᱮᱱ ᱠᱚᱫᱚ, ᱤᱥᱨᱟᱭᱮᱞ ᱠᱚᱫᱚ ᱢᱤᱥᱨ ᱫᱤᱥᱚᱢ ᱨᱮ ᱜᱩᱞᱟᱢ ᱨᱮᱠᱚ ᱛᱟᱦᱮᱸ ᱠᱟᱱᱟ᱾ ᱟᱫᱚ ᱩᱱ ᱡᱚᱠᱷᱮᱡ ᱚᱱᱟ ᱫᱤᱥᱚᱢ ᱨᱮᱱ ᱪᱟᱞᱟᱣ ᱵᱮᱱᱟᱣᱤᱡ ᱨᱟᱡᱟ ᱯᱷᱟᱨᱟᱣ ᱫᱚ ᱢᱤᱫᱴᱮᱡ ᱦᱩᱠᱩᱢ ᱠᱮᱫᱟ, ᱵᱚᱞᱮ ᱱᱚᱣᱟ ᱫᱤᱥᱚᱢ ᱨᱮ ᱱᱩᱱᱟᱹᱜ ᱤᱥᱨᱟᱭᱮᱞ ᱠᱚ ᱢᱮᱱᱟᱜ ᱠᱚᱣᱟ ᱟᱨ ᱱᱩᱠᱩ ᱫᱚ ᱠᱚ ᱰᱷᱮᱨᱚᱜ ᱠᱟᱱᱟ, ᱵᱟᱹᱰᱟᱹᱜ ᱠᱟᱱᱟ ᱠᱚ᱾ ᱚᱱᱟ ᱤᱭᱟᱹᱛᱮ ᱦᱩᱠᱩᱢ ᱠᱮᱫᱟ, ᱠᱟᱹᱴᱤᱡ ᱜᱤᱫᱽᱨᱟᱹ ᱠᱚ ᱛᱤᱱᱟᱹᱜ ᱢᱮᱱᱟᱜ ᱠᱚ, ᱜᱚᱡ ᱜᱤᱰᱤ ᱠᱟᱠᱚ ᱯᱮ᱾ ᱟᱨ ᱩᱱᱤᱭᱟᱜ ᱦᱩᱠᱩᱢ ᱞᱮᱠᱟ ᱥᱟᱹᱨᱤᱜᱮ ᱚᱱᱟ ᱫᱤᱥᱚᱢ ᱨᱮᱫᱚ ᱠᱟᱹᱴᱤᱡ ᱵᱟᱞᱮ ᱜᱤᱫᱽᱨᱟᱹ ᱠᱚᱫᱚ ᱠᱚ ᱜᱚᱡ ᱮᱫ ᱠᱚ ᱠᱟᱱᱟ᱾ ᱟᱫᱚ ᱢᱚᱥᱮ ᱟᱡ ᱜᱚᱜᱚ ᱫᱚ 3 ᱢᱟᱹᱦᱱᱟᱹ ᱦᱟᱹᱵᱤᱡ ᱩᱱᱤ ᱢᱚᱥᱮ ᱫᱚ ᱠᱟᱹᱴᱤᱡ ᱜᱮᱭ ᱛᱟᱦᱮᱸ ᱠᱟᱱ ᱨᱮ ᱩᱠᱩ ᱠᱮᱫᱮᱭᱟ᱾ ᱢᱮᱱᱠᱷᱟᱱ ᱛᱤᱱᱨᱮ ᱧᱮᱞ ᱠᱮᱫᱟ ᱵᱟᱭ ᱩᱠᱩ ᱫᱟᱲᱮᱣᱟᱭ ᱠᱟᱱᱟ, ᱟᱫᱚ ᱩᱱᱤ ᱫᱚ ᱚᱱᱟ ᱜᱷᱟᱥ ᱨᱮᱭᱟᱜ ᱢᱤᱫᱴᱮᱱ ᱯᱷᱟᱹᱛᱭᱟᱹᱜ ᱞᱮᱠᱟᱱᱟᱜ ᱵᱮᱱᱟᱣ ᱠᱟᱛᱮ ᱚᱱᱟᱨᱮ ᱦᱟᱥᱟ, ᱡᱟᱴᱟᱝ ᱦᱟᱥᱟ ᱛᱷᱚᱯᱨᱚᱢ ᱠᱟᱛᱮ ᱚᱱᱟ ᱢᱤᱫᱴᱮᱱ ᱯᱷᱟᱹᱛᱭᱟᱹᱜ ᱞᱮᱠᱟᱭ ᱵᱮᱱᱟᱣ ᱠᱮᱫᱟ᱾ ᱟᱨ ᱚᱱᱟᱨᱮ ᱩᱱᱤ ᱜᱤᱫᱽᱨᱟᱹ, ᱵᱟᱞᱮ ᱜᱤᱫᱽᱨᱟᱹ ᱢᱚᱥᱮ ᱫᱚᱭ ᱜᱤᱛᱤᱡ ᱠᱮᱫᱮᱭᱟ᱾ ᱟᱨ ᱱᱚᱰᱮ ᱵᱟᱰᱟᱭ ᱢᱮ, ᱱᱤᱛ ᱦᱟᱹᱵᱤᱡ ᱟᱹᱣᱨᱤ ᱠᱚ ᱧᱩᱛᱩᱢᱮᱭᱟ ᱢᱚᱥᱮ ᱫᱚ᱾ ᱩᱱᱤ ᱜᱮ ᱵᱟᱞᱮ ᱜᱤᱫᱽᱨᱟᱹᱭ ᱜᱤᱛᱤᱡ ᱠᱮᱫᱮᱭᱟ ᱟᱨ ᱱᱤᱞ ᱜᱟᱰᱟ ᱚᱸᱰᱮ ᱟᱹᱛᱩ ᱜᱚᱫ ᱠᱮᱫᱮᱭᱟ᱾ ᱟᱨ ᱡᱮᱢᱚᱱ ᱵᱚᱞᱮ ᱩᱱᱤ ᱟᱞᱚ ᱠᱚ ᱜᱚᱡ ᱫᱟᱲᱮᱣᱟᱭ᱾ ᱟᱫᱚ ᱛᱤᱱᱨᱮ ᱟᱹᱛᱩ ᱠᱮᱫᱮᱭᱟ ᱟᱨ ᱚᱸᱰᱮ ᱠᱷᱚᱡ, ᱢᱮᱛᱟᱜ ᱢᱮ, ᱢᱚᱥᱮ ᱟᱡ ᱫᱤᱫᱤ ᱫᱚᱭ ᱠᱚᱭᱚᱜ ᱠᱟᱜ ᱚᱱᱟ ᱱᱤᱞ ᱜᱟᱰᱟ ᱠᱷᱚᱡ, ᱵᱚᱞᱮ ᱱᱩᱭ ᱜᱤᱫᱽᱨᱟᱹᱣᱟᱜ ᱪᱮᱫ ᱦᱩᱭᱩᱜ ᱠᱟᱱᱟ, ᱚᱠᱚᱭ ᱠᱚ ᱚᱣᱟᱨᱫᱮ ᱠᱟᱱᱟ, ᱚᱱᱟ ᱧᱮᱞ ᱞᱟᱹᱜᱤᱫ᱾ ᱛᱚᱵᱮ ᱟᱹᱰᱤ ᱥᱟᱺᱜᱤᱧ ᱚᱱᱟ ᱟᱹᱛᱩ ᱪᱟᱞᱟᱣᱱᱟ ᱟᱨ ᱚᱱᱟ ᱜᱟᱰᱟ ᱨᱮᱜᱮ ᱩᱱᱤ ᱯᱷᱟᱨᱟᱣ ᱨᱮᱱ ᱦᱚᱯᱚᱱ ᱮᱨᱟ, ᱯᱷᱟᱨᱟᱣ ᱨᱮᱱ ᱦᱚᱯᱚᱱ ᱮᱨᱟ ᱟᱨ ᱩᱱᱤ ᱨᱮᱱ ᱜᱟᱛᱮ ᱠᱩᱲᱤ ᱠᱚᱠᱚ ᱰᱟᱹᱵᱽᱨᱟᱹᱜ ᱠᱟᱱ ᱛᱟᱦᱮᱸᱱᱟ᱾ ᱛᱚᱵᱮ ᱠᱚ ᱧᱮᱞ ᱠᱮᱫᱮᱭᱟ, ᱪᱮᱫ ᱪᱚ ᱟᱹᱛᱩ ᱪᱟᱞᱟᱜ ᱠᱟᱱᱟ᱾ ᱟᱨ ᱩᱱᱤ ᱯᱷᱟᱨᱟᱣ ᱨᱮᱱ ᱦᱚᱯᱚᱱ ᱮᱨᱟᱭ ᱢᱮᱱ ᱠᱮᱫᱟ, "ᱫᱩ, ᱚᱱᱟ ᱫᱚ ᱟᱹᱜᱩᱭ ᱯᱮ, ᱪᱮᱫ ᱟᱹᱛᱩ ᱪᱟᱞᱟᱜ ᱠᱟᱱᱟ?" ᱟᱨ ᱚᱱᱟ ᱠᱚ ᱟᱹᱜᱩᱭᱮᱫᱟ᱾ ᱚᱱᱟ ᱟᱹᱜᱩ ᱠᱟᱛᱮ ᱠᱚ ᱧᱮᱞ ᱮᱫᱟ, ᱩᱱᱤ ᱴᱷᱮᱡ ᱠᱚ ᱟᱹᱜᱩ ᱠᱮᱫᱟ ᱟᱨ ᱠᱚ ᱧᱮᱞ ᱮᱫᱟ, ᱚᱱᱟ ᱨᱮᱫᱚ ᱢᱤᱫᱴᱮᱡ ᱜᱤᱫᱽᱨᱟᱹ, ᱵᱟᱞᱮ ᱜᱤᱫᱽᱨᱟᱹ ᱢᱮᱱᱟᱭᱟ ᱟᱨᱮ ᱨᱟᱜ ᱮᱫᱟ᱾ ᱟᱫᱚᱭ ᱵᱩᱡᱽ ᱠᱮᱫᱟ, ᱯᱷᱟᱨᱟᱣ ᱨᱮᱱ ᱦᱚᱯᱚᱱ ᱮᱨᱟᱭ ᱵᱩᱡᱽ ᱠᱮᱫᱟ, ᱱᱩᱭ ᱫᱚ ᱤᱵᱨᱤ ᱠᱚᱨᱮᱱ ᱜᱤᱫᱽᱨᱟᱹ ᱠᱟᱱᱟᱭ᱾ ᱟᱨ ᱤᱱᱟᱹᱜ ᱛᱮᱜᱮ ᱱᱩᱭ ᱢᱚᱥᱮ ᱟᱡ ᱫᱤᱫᱤ ᱚᱸᱰᱮᱭ ᱪᱟᱞᱟᱣᱱᱟ᱾ ᱟᱫᱚᱭ ᱢᱮᱱᱫᱟ, "ᱱᱩᱭ ᱜᱤᱫᱽᱨᱟᱹ ᱞᱟᱹᱜᱤᱫ ᱢᱟ ᱡᱚᱢᱟᱜ ᱡᱟᱹᱨᱩᱲ ᱠᱟᱱ᱾ ᱟᱫᱚ ᱪᱮᱫ ᱛᱚᱵᱮ ᱤᱧ ᱤᱵᱨᱤ ᱠᱚᱨᱮᱱ ᱢᱤᱫᱴᱮᱱ ᱡᱟᱦᱟᱸᱭᱤᱧ ᱧᱮᱞᱮᱭᱟ, ᱚᱠᱚᱭ ᱡᱮᱢᱚᱱ ᱱᱩᱭ ᱜᱤᱫᱽᱨᱟᱹ ᱛᱚᱣᱟ ᱧᱩ ᱠᱟᱛᱮ ᱦᱟᱨᱟᱭ?" ᱢᱮᱱᱫᱟ, "ᱦᱮᱸ ᱫᱩ, ᱧᱮᱞᱮ ᱢᱮ, ᱧᱮᱞ ᱠᱚᱢ ᱚᱱᱠᱟ ᱡᱩᱫᱤ ᱡᱟᱦᱟᱸᱭ ᱢᱮᱱᱟᱜ ᱠᱚ ᱠᱷᱟᱡ᱾" ᱟᱨ ᱩᱱᱤ ᱢᱚᱥᱮ ᱟᱡ ᱫᱤᱫᱤ ᱫᱚ ᱚᱠᱚᱭ ᱫᱚ ᱩᱱᱤ ᱯᱷᱟᱨᱟᱣ ᱴᱷᱮᱱ ᱜᱮ ᱢᱤᱫᱴᱮᱡ ᱠᱟᱹᱢᱲᱤ ᱞᱮᱠᱟᱭ ᱛᱟᱦᱮᱸ ᱠᱟᱱᱟ, ᱠᱟᱹᱢᱤ ᱵᱟᱲᱟᱭᱮᱫ ᱠᱟᱱ ᱛᱟᱦᱮᱸᱱᱟᱭ, ᱠᱟᱹᱢᱲᱤ ᱞᱮᱠᱟᱭ ᱛᱟᱦᱮᱸ ᱠᱟᱱᱟ᱾ ᱩᱱᱤ ᱫᱚ ᱥᱮᱱ ᱠᱟᱛᱮ ᱩᱱᱤ ᱢᱚᱥᱮ ᱟᱡ ᱜᱚᱜᱚ ᱴᱷᱮᱡ ᱜᱮᱭ ᱪᱟᱞᱟᱣᱱᱟ ᱟᱨᱮ ᱟᱹᱜᱩ ᱠᱮᱫᱮᱭᱟ᱾ ᱟᱨ ᱩᱱᱤ ᱨᱟᱡᱟ ᱨᱮᱱ ᱦᱚᱯᱚᱱ ᱮᱨᱟ ᱴᱷᱮᱡ ᱟᱹᱜᱩ ᱠᱮᱫᱮᱭᱟ᱾ ᱨᱟᱡᱟ ᱨᱮᱱ ᱦᱚᱯᱚᱱ ᱮᱨᱟ ᱩᱱᱤ ᱢᱮᱛᱟᱫᱮᱭᱟ, "ᱱᱩᱭ ᱜᱤᱫᱽᱨᱟᱹ ᱦᱟᱨᱟᱭᱮᱢ, ᱟᱨ ᱱᱩᱭ ᱟᱢ ᱦᱟᱨᱟᱭᱮᱢ, ᱱᱩᱭ ᱢᱚᱡᱽ ᱛᱮ ᱡᱚᱛᱚᱱᱮᱢ᱾" ᱟᱫᱚ ᱤᱫᱤ ᱠᱮᱫᱮᱭᱟ, ᱟᱡ ᱴᱷᱮᱡ ᱤᱫᱤ ᱠᱮᱫᱮᱭᱟ᱾ ᱢᱮᱛᱟᱜ ᱢᱮ, ᱢᱚᱥᱮ ᱟᱡ ᱜᱚᱜᱚ ᱜᱮ ᱟᱥᱚᱞ ᱜᱚᱜᱚ ᱚᱠᱚᱭ ᱠᱟᱱᱟᱭ, ᱩᱱᱤ ᱴᱷᱮᱡ ᱜᱮ ᱢᱚᱥᱮ ᱫᱚ ᱱᱤᱛ ᱫᱚ ᱢᱮᱱᱟᱭᱟ᱾ ᱟᱨᱮ ᱤᱫᱤ ᱠᱮᱫᱮᱭᱟ ᱟᱨ ᱚᱸᱰᱮᱭ ᱦᱟᱨᱟ ᱠᱮᱫᱮᱭᱟ᱾ ᱟᱨ ᱛᱤᱱᱨᱮ ᱦᱟᱨᱟ ᱡᱩᱣᱟᱹᱱ ᱧᱚᱜ ᱮᱱᱟ, ᱛᱷᱚᱲᱟ ᱜᱟᱱᱮ ᱞᱟᱹᱴᱩ ᱧᱚᱜ ᱮᱱᱟ, ᱟᱨᱮ ᱟᱹᱜᱩ ᱦᱚᱴᱚ ᱠᱮᱫᱮᱭᱟ ᱱᱩᱭ ᱨᱟᱡᱟ ᱨᱮᱱ ᱦᱚᱯᱚᱱ ᱮᱨᱟ ᱴᱷᱮᱱ᱾ ᱟᱫᱚ ᱩᱱ ᱠᱷᱚᱡ ᱢᱚᱥᱮ ᱟᱡ ᱜᱚᱜᱚ ᱫᱚ ᱩᱱᱤ ᱨᱟᱡᱟ ᱨᱮᱱ ᱦᱚᱯᱚᱱ ᱮᱨᱟᱭ ᱦᱩᱭᱱᱟ᱾ ᱟᱨ ᱨᱟᱡᱟ ᱨᱮᱱ ᱦᱚᱯᱚᱱ ᱮᱨᱟ ᱫᱚ ᱩᱱᱤ ᱫᱚᱭ ᱧᱩᱛᱩᱢ ᱠᱮᱫᱮᱭᱟ ᱢᱚᱥᱮ᱾ ᱢᱮᱛᱟᱜ ᱢᱮ, ᱚᱱᱟ ᱨᱮᱭᱟᱜ ᱟᱥᱚᱞ ᱢᱚᱛᱞᱚᱵ ᱫᱚ ᱦᱩᱭᱩᱜ ᱠᱟᱱᱟ, ᱫᱟᱜ ᱠᱷᱚᱡ ᱤᱧ ᱧᱟᱢ ᱠᱮᱫᱮᱭᱟ᱾ ᱢᱚᱥᱮ ᱨᱮᱭᱟᱜ ᱟᱥᱚᱞ ᱢᱚᱛᱞᱚᱵ ᱫᱚ ᱦᱩᱭᱩᱜ ᱠᱟᱱᱟ, ᱫᱟᱜ ᱠᱷᱚᱡ ᱤᱧ ᱧᱟᱢ ᱠᱮᱫᱮᱭᱟ᱾ ᱚᱱᱟ ᱤᱭᱟᱹᱛᱮ ᱩᱱᱤ ᱫᱚᱠᱚ ᱧᱩᱛᱩᱢ ᱠᱮᱫᱮᱭᱟ ᱢᱚᱥᱮ᱾ ᱟᱨ ᱢᱚᱥᱮ ᱫᱚᱭ ᱵᱟᱰᱟᱭ ᱠᱮᱫᱟ ᱢᱤᱫ ᱫᱤᱱ ᱚᱱᱠᱟ ᱜᱮ, ᱢᱮᱛᱟᱜ ᱢᱮ, ᱢᱤᱥᱚᱨ ᱨᱮ ᱚᱸᱰᱮ ᱱᱤᱛᱚᱜ ᱫᱚ ᱨᱟᱡᱟᱣᱟᱜ ᱚᱲᱟᱜ ᱨᱮ ᱢᱮᱱᱟᱭᱟ, ᱢᱤᱫᱴᱮᱡ ᱫᱚ ᱨᱟᱡᱽ ᱚᱲᱟᱜ ᱨᱮ ᱱᱤᱛᱚᱜ ᱫᱚ ᱢᱮᱱᱟᱭᱟ ᱢᱚᱥᱮ ᱫᱚ᱾ ᱟᱫᱚ ᱟᱡ ᱜᱚᱜᱚ ᱴᱷᱮᱡ ᱛᱟᱦᱮᱸ ᱥᱚᱢᱚᱭ ᱚᱠᱛᱮ ᱨᱮᱜᱮ ᱢᱚᱥᱮ ᱫᱚᱭ ᱵᱟᱰᱟᱭ ᱠᱮᱫᱟ, ᱩᱱᱤ ᱫᱚ ᱤᱵᱨᱤ ᱡᱟᱹᱛ ᱨᱮᱱ ᱠᱟᱱᱟ, ᱩᱱᱤ ᱫᱚ ᱤᱥᱨᱟᱭᱮᱞ ᱠᱚ ᱠᱷᱩᱸᱴ ᱨᱮᱱ ᱠᱟᱱᱟ᱾ ᱟᱨ ᱚᱱᱟ ᱠᱚᱫᱚ ᱦᱟᱨᱟ ᱡᱩᱣᱟᱹᱱ ᱮᱱ ᱠᱷᱟᱡ ᱡᱚᱛᱚᱭ ᱵᱟᱰᱟᱭ ᱠᱮᱫᱟ, ᱵᱚᱞᱮ ᱟᱞᱮ ᱡᱟᱹᱛ ᱨᱮᱱ ᱠᱚ ᱱᱚᱣᱟ ᱫᱤᱥᱚᱢ ᱨᱮ ᱜᱩᱞᱟᱢ ᱨᱮ ᱢᱮᱱᱟᱜ ᱠᱚᱣᱟ᱾ ᱟᱫᱚ ᱢᱤᱫ ᱫᱤᱱᱮ ᱧᱮᱞ ᱮᱫᱟ, ᱢᱤᱫᱴᱮᱱ ᱤᱵᱨᱤ ᱡᱟᱹᱛ ᱨᱮᱱ ᱟᱨ ᱢᱤᱫᱴᱮᱱ ᱢᱤᱥᱨᱤ ᱚᱸᱰᱮ ᱠᱤᱱ ᱞᱟᱹᱲᱦᱟᱹᱭᱚᱜ ᱠᱟᱱᱟ, ᱮᱠᱫᱚᱢ ᱠᱤᱱ ᱞᱟᱹᱲᱦᱟᱹᱭ ᱠᱟᱱᱟ, ᱫᱟᱞᱚᱜ ᱠᱟᱱᱟ ᱠᱤᱱ᱾ ᱛᱚᱵᱮ ᱱᱩᱭ ᱢᱚᱥᱮ ᱫᱚᱭ ᱧᱮᱞ ᱠᱮᱫ ᱠᱚᱣᱟ, ᱦᱟᱱᱛᱮ ᱱᱟᱛᱮᱭ ᱠᱚᱭᱚᱜ ᱠᱮᱫᱟ, ᱚᱠᱚᱭ ᱜᱮ ᱵᱟᱹᱱᱩᱜ ᱠᱚᱣᱟ᱾ ᱟᱨ ᱩᱱᱤ ᱢᱤᱥᱨᱤ ᱡᱟᱹᱛ ᱨᱮᱱ ᱫᱚᱭ ᱫᱟᱞ ᱠᱮᱫᱮᱭᱟ, ᱟᱨᱮ ᱫᱟᱞ ᱜᱚᱡ ᱠᱮᱫᱮᱭᱟ, ᱟᱨ ᱜᱤᱛᱤᱞ ᱨᱮᱭ ᱛᱚᱯᱟ ᱠᱮᱫᱮᱭᱟ᱾ ᱛᱚᱵᱮ ᱛᱷᱚᱲᱟ ᱫᱤᱱ ᱵᱟᱫ ᱟᱨᱦᱚᱸ ᱫᱚᱥᱟᱨ ᱛᱮᱥᱟᱨ ᱚᱱᱠᱟ ᱜᱮ ᱢᱚᱥᱮ ᱵᱟᱨᱭᱟ ᱤᱵᱨᱤ ᱡᱟᱹᱛ ᱨᱮᱱᱮ ᱧᱮᱞᱮᱫ ᱠᱤᱱᱟ᱾ ᱢᱮᱛᱟᱜ ᱢᱮ, ᱟᱡ ᱡᱟᱹᱛ ᱨᱮᱱ ᱜᱮᱭ ᱧᱮᱞᱮᱫ ᱠᱤᱱᱟ, ᱵᱟᱨ ᱦᱚᱲ ᱠᱤᱱ ᱞᱟᱹᱲᱦᱟᱹᱭ ᱠᱟᱱᱟ᱾ ᱟᱨ ᱚᱸᱰᱮ ᱥᱮᱱ ᱠᱟᱛᱮ ᱢᱚᱥᱮᱭ ᱢᱮᱛᱟᱣᱟᱠᱤᱱ ᱠᱟᱱᱟ, "ᱪᱮᱫᱟᱜ ᱵᱮᱱ ᱞᱟᱹᱲᱦᱟᱹᱭ ᱠᱟᱱᱟ? ᱪᱮᱫᱟᱜ ᱵᱚᱭᱦᱟ ᱵᱚᱭᱦᱟ ᱵᱮᱱ ᱞᱟᱹᱲᱦᱟᱹᱭ ᱠᱟᱱᱟ? ᱟᱵᱮᱱ ᱡᱟᱹᱛ ᱡᱟᱹᱛ ᱵᱮᱱ ᱞᱟᱹᱲᱦᱟᱹᱭ ᱠᱟᱱᱟ?" ᱟᱫᱚ ᱩᱱᱠᱤᱱ ᱠᱤᱱ ᱡᱚᱵᱟᱵ ᱨᱩᱣᱟᱹᱲ ᱮᱫᱟ, "ᱟᱢ ᱫᱚ ᱟᱹᱞᱤᱧ ᱨᱮᱱ ᱪᱟᱞᱟᱣ ᱵᱮᱱᱟᱜ ᱫᱚ ᱚᱠᱚᱭ ᱵᱚᱦᱟᱞ ᱠᱮᱫ ᱢᱮᱭᱟ? ᱪᱮᱫ ᱩᱱᱤ ᱢᱤᱥᱨᱤᱢ ᱜᱚᱡ ᱠᱮᱫᱮ ᱞᱮᱠᱟ ᱟᱹᱞᱤᱧ ᱦᱚᱸᱢ ᱜᱚᱡ ᱞᱤᱧᱟ?" ᱛᱚᱵᱮ ᱢᱚᱥᱮ ᱚᱸᱰᱮᱭ ᱵᱩᱡᱷᱟᱹᱣ ᱠᱮᱫᱟ, ᱦᱚᱲ ᱠᱚᱫᱚ ᱠᱚ ᱵᱟᱰᱟᱭ ᱠᱟᱜᱼᱟ, ᱚᱠᱚᱭ ᱢᱤᱥᱨᱤ ᱡᱟᱹᱛ ᱨᱮᱱ ᱤᱧ ᱢᱤᱫᱴᱮᱱ ᱜᱚᱡ ᱠᱮᱫᱮ ᱟᱨ ᱜᱤᱛᱤᱞ ᱨᱮᱧ ᱛᱚᱯᱟ ᱞᱮᱫᱮ, ᱚᱱᱟ ᱵᱟᱵᱚᱛ ᱨᱮᱫᱚ ᱠᱚ ᱵᱟᱰᱟᱭ ᱠᱮᱫᱟ᱾ ᱟᱨ ᱥᱟᱹᱨᱤᱜᱮ ᱚᱱᱠᱟ ᱜᱮ ᱞᱟᱹᱭ ᱞᱟᱹᱭᱛᱮ ᱱᱚᱣᱟ ᱠᱟᱛᱷᱟ ᱫᱚ ᱯᱷᱟᱨᱟᱣ ᱨᱟᱡᱽ ᱴᱷᱮᱡ ᱪᱟᱞᱟᱣ ᱞᱮᱱᱟ ᱟᱨ ᱯᱷᱟᱨᱟᱣ ᱫᱚ ᱩᱱᱤ ᱠᱷᱚᱡᱮ ᱠᱟᱱ ᱛᱟᱦᱮᱸᱱᱟ᱾ ᱛᱚᱵᱮ ᱱᱩᱭ ᱢᱚᱥᱮ ᱫᱚ ᱪᱮᱫ ᱮ ᱪᱤᱠᱟ ᱠᱮᱫᱟ? ᱚᱱᱟ ᱢᱤᱥᱨ ᱠᱷᱚᱡ ᱮ ᱫᱟᱹᱲ ᱠᱮᱫᱟ ᱢᱚᱥᱮ ᱫᱚ, ᱟᱨ ᱵᱤᱫᱽᱫᱟᱱ ᱨᱮᱭᱟᱜ ᱫᱤᱥᱚᱢ ᱨᱮ ᱥᱮᱱ ᱠᱟᱛᱮ ᱢᱤᱫᱴᱮᱡ ᱠᱩᱧ ᱟᱲᱮ ᱨᱮᱭ ᱫᱩᱲᱩᱵ ᱠᱟᱱᱟ᱾ ᱟᱨ ᱚᱸᱰᱮ ᱫᱚ ᱚᱱᱟ ᱫᱤᱥᱚᱢ ᱨᱮᱱ ᱪᱟᱞᱟᱣ ᱵᱮᱱᱟᱣᱤᱡ ᱦᱚᱯᱚᱱ ᱮᱨᱟ ᱠᱚ ᱚᱸᱰᱮ ᱫᱚ ᱫᱟᱜ ᱠᱚ ᱯᱮᱨᱮᱡ ᱮᱫ ᱠᱟᱱ ᱛᱟᱦᱮᱸᱱᱟ᱾ ᱠᱩᱲᱤ ᱠᱚ, ᱚᱱᱟ ᱫᱤᱥᱚᱢ ᱨᱮᱱ ᱪᱟᱞᱟᱣ ᱵᱮᱱᱟᱣᱤᱡ ᱨᱮᱱ ᱠᱩᱲᱤ ᱠᱚ ᱚᱱᱟ ᱠᱩᱧ ᱴᱷᱮᱡ ᱫᱚ ᱫᱟᱜ ᱞᱩ ᱠᱚ ᱦᱮᱡ ᱞᱮᱱᱟ᱾ ᱟᱨ ᱫᱟᱜ ᱠᱚ ᱞᱩᱭᱮᱫ ᱠᱟᱱ ᱛᱟᱦᱮᱸᱫ᱾ ᱟᱫᱚ ᱢᱚᱥᱮ ᱚᱸᱰᱮ ᱩᱱᱠᱩᱭ ᱞᱩ ᱜᱚᱲᱚᱣᱟᱜ ᱠᱚᱣᱟ, ᱫᱟᱜ ᱮ ᱯᱮᱨᱮᱡ ᱟᱫ ᱠᱚᱣᱟ, ᱡᱮᱢᱚᱱ ᱡᱟᱱᱣᱟᱨ ᱠᱚᱠᱚ ᱧᱩ ᱦᱚᱪᱚ ᱠᱚ᱾ ᱟᱨ ᱟᱹᱰᱤ ᱩᱥᱟᱹᱨᱟ ᱩᱱᱠᱩ ᱫᱚ ᱚᱲᱟᱜ ᱨᱮᱠᱚ ᱪᱟᱞᱟᱣᱱᱟ᱾ ᱩᱱᱠᱩ ᱠᱩᱲᱤ ᱜᱮ, ᱚᱱᱟ ᱫᱤᱥᱚᱢ ᱨᱮᱱ ᱪᱟᱞᱟᱣ ᱵᱮᱱᱟᱣ ᱨᱮᱱ ᱠᱩᱲᱤ ᱜᱮ ᱟᱡ ᱵᱟᱵᱟ ᱴᱷᱮᱡ ᱠᱚ ᱞᱟᱹᱭ ᱠᱮᱫᱟ, ᱢᱤᱫᱴᱮᱱ ᱢᱤᱥᱤᱨ ᱨᱮ ᱠᱷᱚᱡ ᱮ ᱦᱮᱡ ᱠᱟᱱᱟ, ᱩᱱᱤ ᱜᱮ ᱞᱩ ᱜᱚᱲᱚᱣᱟᱫ ᱞᱮᱭᱟ᱾ ᱟᱫᱚ ᱩᱱᱤᱭ ᱢᱮᱱᱫᱟ, ᱪᱮᱫᱟᱜ ᱵᱟᱯᱮ ᱟᱹᱜᱩ ᱞᱮᱫᱮᱭᱟ ᱩᱱᱤ? ᱛᱚᱵᱮ ᱢᱚᱥᱮ ᱚᱸᱰᱮᱭ ᱪᱟᱞᱟᱣᱱᱟ ᱢᱤᱫᱟᱱ ᱨᱮᱭᱟᱜ ᱩᱱᱤ ᱨᱟᱡᱽ ᱴᱷᱮᱡ, ᱟᱨ ᱚᱸᱰᱮ ᱜᱮ ᱵᱷᱤᱰᱤ ᱠᱚᱭ ᱜᱩᱯᱤ ᱠᱟᱱ ᱛᱟᱦᱮᱸᱫ, ᱚᱸᱰᱮ ᱜᱮᱭ ᱜᱩᱯᱤ ᱠᱟᱱ ᱛᱟᱦᱮᱸᱱᱟ ᱟᱨ ᱚᱸᱰᱮ ᱜᱮᱭ ᱛᱟᱦᱮᱸᱭᱮᱱᱟ᱾ ᱛᱚᱵᱮ ᱚᱱᱟ ᱫᱤᱥᱚᱢ ᱨᱮᱱ ᱪᱟᱞᱟᱣ ᱵᱮᱱᱟᱣ ᱩᱱᱤ ᱫᱚ ᱢᱟᱨᱟᱝᱤᱡ ᱦᱚᱯᱚᱱ ᱮᱨᱟ ᱟᱡ ᱨᱮᱱ ᱩᱱᱤ ᱢᱚᱥᱮ ᱛᱩᱞᱩᱡ ᱮ ᱵᱟᱯᱞᱟ ᱠᱮᱫᱮᱭᱟ᱾ ᱢᱚᱥᱮ ᱛᱩᱞᱩᱡ ᱵᱟᱯᱞᱟ ᱦᱩᱭᱮᱱ ᱛᱟᱭᱟ᱾ ᱢᱮᱛᱟᱜ ᱢᱮ, ᱢᱚᱥᱮ ᱫᱚ ᱚᱸᱰᱮ ᱵᱟᱯᱞᱟ ᱦᱩᱭᱩᱜ ᱠᱟᱱ ᱛᱟᱭᱟ ᱟᱨ ᱜᱤᱫᱽᱨᱟᱹ ᱠᱚᱠᱚ ᱦᱩᱭᱩᱜ ᱠᱟᱱᱟ, ᱦᱚᱯᱚᱱ ᱟᱨ ᱦᱚᱯᱚᱱ ᱮᱨᱟ ᱠᱚᱠᱚ ᱦᱩᱭᱩᱜ ᱠᱟᱱ ᱛᱟᱭᱟ ᱚᱸᱰᱮ᱾ ᱟᱨ ᱚᱱᱟ ᱫᱤᱥᱚᱢ ᱨᱮᱭ ᱛᱟᱦᱮᱱ ᱠᱟᱱᱟ᱾ ᱟᱫᱚ ᱚᱸᱰᱮ ᱢᱚᱥᱮ ᱫᱚᱭ ᱜᱩᱯᱤ ᱨᱮᱭᱟᱜ ᱠᱟᱹᱢᱤᱭᱮᱫ ᱠᱟᱱ ᱛᱟᱦᱮᱸᱱᱟ, ᱜᱩᱯᱤᱭᱮᱫ ᱠᱚ ᱠᱟᱱ ᱛᱟᱦᱮᱸᱱᱟᱭ ᱵᱷᱤᱰᱤ ᱠᱚ᱾ ᱟᱫᱚ ᱢᱤᱫ ᱫᱤᱱ ᱜᱩᱯᱤ ᱴᱟᱺᱰᱤ ᱨᱮᱜᱮ ᱢᱚᱥᱮ ᱫᱚ ᱢᱤᱫᱴᱮᱡ ᱡᱟᱹᱱᱩᱢ ᱫᱟᱨᱮ ᱨᱮ ᱥᱮᱸᱜᱮᱞ ᱡᱩᱞᱩᱜ ᱮ ᱧᱮᱞ ᱮᱫᱟ᱾ ᱟᱫᱚᱭ ᱧᱮᱞ ᱮᱫᱟ ᱚᱸᱰᱮ ᱥᱮᱸᱜᱮᱞ ᱡᱩᱞᱩᱜ ᱠᱟᱱᱟ ᱫᱟᱨᱮ ᱨᱮ, ᱟᱨ ᱵᱟᱝ ᱞᱚ ᱨᱚᱸᱜᱚᱜ ᱠᱟᱱᱟ, ᱟᱨ ᱵᱟᱝ ᱞᱚᱜ ᱠᱟᱱᱟ, ᱚᱱᱟ ᱰᱟᱹᱨ ᱵᱟᱝ ᱞᱚ ᱛᱚᱨᱚᱡᱚᱜ ᱠᱟᱱᱟ᱾ ᱛᱚᱵᱮ ᱥᱮᱱ ᱥᱩᱨ ᱠᱟᱛᱮ ᱚᱸᱰᱮ ᱧᱮᱞ ᱞᱟᱹᱜᱤᱫ ᱱᱚᱝᱠᱟ ᱟᱹᱰᱤ ᱫᱷᱮᱭᱟᱱ ᱛᱮ ᱧᱮᱞ ᱮᱫᱟ, ᱥᱩᱨᱩᱜ ᱠᱟᱱᱟᱭ ᱚᱱᱛᱮ᱾ ᱤᱱᱟᱹᱜ ᱛᱮᱜᱮ ᱚᱸᱰᱮ ᱠᱷᱚᱡ ᱢᱤᱫᱴᱮᱡ ᱟᱲᱟᱝ ᱦᱮᱡ ᱮᱱᱟ, "ᱮ ᱢᱚᱥᱮ, ᱮ ᱢᱚᱥᱮ, ᱟᱢᱟᱜ ᱡᱟᱸᱜᱟ ᱠᱷᱚᱡ ᱟᱢᱟᱜ ᱚᱠᱟ ᱠᱷᱟᱨᱯᱟ ᱠᱟᱱ ᱛᱟᱢ, ᱢᱮᱛᱟᱜ ᱢᱮ ᱟᱢᱟᱜ ᱯᱟᱱᱟᱦᱤ, ᱱᱤᱭᱟᱹ ᱟᱭᱟᱜ ᱡᱩᱛᱟ ᱚᱸᱰᱮ ᱫᱚ ᱵᱚᱡ ᱞᱟᱹᱜᱤᱫ ᱮ ᱢᱮᱛᱟᱭ ᱠᱟᱱᱟ, ᱱᱚᱣᱟ ᱫᱚ ᱵᱚᱡ ᱢᱮ, ᱪᱮᱫᱟᱜ ᱛᱮ ᱱᱚᱣᱟ ᱫᱚ ᱥᱚᱱᱚᱛ ᱴᱷᱟᱹᱭ ᱠᱟᱱᱟ᱾" ᱛᱚᱵᱮ ᱱᱚᱰᱮ ᱢᱤᱫᱴᱮᱡ ᱵᱚᱱ ᱵᱟᱰᱟᱭ ᱫᱟᱲᱮᱭᱟᱜ ᱠᱟᱱᱟ, ᱚᱠᱟ ᱥᱚᱱᱚᱛ ᱴᱷᱟᱹᱭ ᱛᱮᱦᱮᱧ ᱱᱚᱣᱟ ᱫᱷᱟᱹᱨᱛᱤ ᱨᱮᱦᱚᱸ ᱛᱟᱦᱮᱱ, ᱚᱱᱟ ᱥᱚᱱᱚᱛ ᱴᱷᱟᱹᱭ ᱨᱮᱫᱚ ᱟᱵᱚᱣᱟᱜ ᱯᱟᱱᱟᱦᱤ, ᱟᱵᱚᱣᱟᱜ ᱪᱟᱯᱚᱞ, ᱟᱵᱚᱣᱟᱜ ᱡᱩᱛᱟ ᱚᱸᱰᱮ ᱵᱟᱝ ᱦᱚᱨᱚᱜ ᱤᱫᱤ ᱞᱮᱠᱷᱟᱡ ᱜᱮ ᱟᱹᱰᱤ ᱵᱩᱜᱤᱭᱟ᱾ ᱪᱮᱫᱟᱜ ᱛᱮ ᱱᱚᱣᱟ ᱥᱚᱱᱚᱛ ᱴᱷᱟᱹᱭ ᱨᱮ ᱢᱟᱱ ᱢᱟᱱᱚᱛ ᱫᱚ ᱥᱮᱫᱟᱭ ᱠᱷᱚᱡ ᱜᱮ ᱢᱮᱱᱟᱜᱼᱟ᱾ ᱟᱫᱚ ᱛᱤᱦᱤᱧ ᱦᱚᱸ ᱱᱚᱣᱟ ᱠᱟᱹᱞᱤ ᱠᱷᱚᱡ ᱢᱤᱫᱴᱮᱡ ᱥᱤᱠᱷᱟᱹᱣᱱᱟ ᱵᱚᱱ ᱧᱟᱢ ᱮᱫᱟ, ᱥᱚᱱᱚᱛ ᱴᱷᱟᱹᱭ ᱨᱮᱫᱚ ᱟᱵᱚᱣᱟᱜ ᱯᱟᱱᱟᱦᱤ ᱥᱮ ᱪᱟᱯᱚᱞ ᱥᱮ ᱡᱟᱦᱟᱱᱟᱜ ᱡᱩᱛᱟ ᱠᱚᱫᱚ ᱵᱟᱝ ᱦᱚᱨᱚᱜ ᱤᱫᱤ ᱦᱩᱭᱩᱜᱼᱟ᱾ ᱟᱨ ᱚᱸᱰᱮ ᱫᱚᱭ ᱦᱩᱠᱩᱢᱟᱭ ᱠᱟᱱᱟ, ᱚᱸᱰᱮ ᱟᱲᱟᱝ ᱢᱤᱫᱴᱮᱡ ᱦᱤᱡᱩᱜ ᱠᱟᱱᱟ, "ᱢᱚᱥᱮ, ᱟᱢ ᱫᱚ ᱟᱢ ᱡᱟᱹᱛ ᱨᱮᱱ ᱠᱚ, ᱢᱮᱛᱟᱜ ᱢᱮ ᱤᱥᱨᱟᱭᱮᱞ ᱠᱚᱫᱚ ᱢᱤᱥᱨ ᱨᱮ ᱜᱩᱞᱟᱢ ᱨᱮ ᱢᱮᱱᱟᱜ ᱠᱚᱣᱟ, ᱩᱱᱠᱩ ᱠᱚ ᱩᱯᱚᱨ ᱛᱮ ᱤᱧ ᱫᱚᱧ ᱫᱟᱭᱟᱣ ᱠᱟᱱᱟ, ᱩᱱᱠᱩᱣᱟᱜ ᱱᱮᱦᱚᱨ, ᱩᱱᱠᱩᱣᱟᱜ ᱢᱩᱥᱠᱤᱞᱟᱜ, ᱩᱱᱠᱩᱣᱟᱜ ᱛᱟᱠᱞᱤᱯ, ᱩᱱᱠᱩᱣᱟᱜ ᱠᱚᱥᱴᱚ ᱤᱧᱤᱧ ᱧᱮᱞ ᱠᱟᱜᱼᱟ᱾ ᱚᱱᱟ ᱤᱭᱟᱹᱛᱮ ᱫᱩ ᱟᱢ ᱫᱚ ᱢᱤᱥᱨ ᱛᱮ ᱨᱩᱣᱟᱹᱲ ᱢᱮ, ᱟᱨ ᱩᱱᱠᱩ ᱠᱚ ᱚᱱᱟ ᱩᱱᱤ ᱯᱷᱟᱨᱟᱣ ᱨᱟᱡᱟᱜ ᱜᱩᱞᱟᱢ ᱠᱷᱚᱡ, ᱯᱷᱟᱨᱟᱣ ᱨᱟᱡᱟᱜ ᱵᱚᱱᱫᱷᱚᱱ ᱠᱷᱚᱡ ᱟᱢ ᱪᱷᱟᱰᱟᱣ ᱟᱹᱜᱩ ᱠᱚᱢ᱾" ᱚᱸᱰᱮ ᱠᱷᱚᱡ ᱟᱹᱜᱩ ᱠᱚᱢ ᱟᱨ ᱟᱹᱭᱩᱨ ᱤᱫᱤ ᱠᱚᱢ, ᱚᱠᱟ ᱫᱚ ᱤᱧᱤᱧ ᱠᱟᱛᱷᱟᱣ ᱟᱠᱟᱫ ᱠᱚ ᱢᱚᱡᱽ ᱫᱤᱥᱚᱢ ᱛᱮ ᱩᱱᱠᱩ ᱟᱹᱭᱩᱨ ᱤᱫᱤ ᱠᱚᱢ᱾ ᱛᱚᱵᱮ ᱱᱚᱰᱮ ᱢᱚᱥᱮ ᱪᱮᱫ ᱮ ᱢᱮᱱᱫᱟ? ᱵᱟᱭᱵᱮᱞ ᱨᱮᱫᱚ ᱠᱟᱹᱞᱤ ᱠᱚ ᱨᱮᱫᱚ ᱩᱱᱟᱹᱜ ᱤᱭᱟᱹᱛᱮ ᱵᱟᱝ ᱚᱞ ᱠᱟᱱᱟ, ᱢᱮᱱᱠᱷᱟᱱ ᱚᱸᱰᱮᱭ ᱨᱚᱢᱚᱧ ᱜᱚᱨᱚᱧᱚᱜ ᱠᱟᱱᱟ᱾ ᱢᱟᱱᱮ ᱵᱟᱝ ᱦᱩᱭᱩᱜᱼᱟ᱾ ᱱᱮᱛᱟᱨ ᱦᱚᱸ ᱡᱟᱦᱟᱸᱭ ᱵᱚᱱ ᱢᱮᱛᱟ ᱠᱚᱣᱟ, "ᱫᱩ ᱚᱸᱰᱮ ᱪᱟᱞᱟᱜ ᱢᱮ", "ᱵᱟᱝ, ᱵᱟᱝ, ᱵᱟᱹᱧ ᱫᱟᱲᱮᱭᱟᱜᱼᱟ, ᱚᱱᱟ ᱫᱚ ᱵᱟᱹᱧ ᱠᱟᱹᱢᱤ ᱫᱟᱲᱮᱭᱟᱜᱼᱟ᱾" ᱚᱱᱠᱟ ᱩᱱᱤ ᱢᱚᱥᱮ ᱦᱚᱸ ᱚᱸᱰᱮᱭ ᱨᱚᱲ ᱮᱫᱟ, "ᱵᱟᱹᱧ ᱫᱟᱲᱮᱭᱟᱜᱼᱟ, ᱵᱟᱹᱧ ᱫᱟᱲᱮᱭᱟᱜᱼᱟ᱾" ᱟᱨᱮ ᱢᱮᱛᱟᱣᱟᱭ ᱠᱟᱱᱟ᱾ ᱛᱚᱵᱮ ᱚᱱᱟ ᱡᱟᱹᱱᱩᱢ ᱫᱟᱨᱮ, ᱡᱩᱞᱩᱜ ᱡᱟᱹᱱᱩᱢ ᱫᱟᱨᱮ ᱴᱷᱮᱡ ᱢᱚᱥᱮ ᱟᱨ ᱤᱥᱥᱚᱨ ᱛᱟᱞᱟᱨᱮ ᱱᱚᱰᱮ ᱫᱚ ᱜᱟᱯᱟᱞᱢᱟᱨᱟᱣ ᱦᱩᱭᱩᱜ ᱠᱟᱱᱟ᱾ ᱛᱚᱵᱮ ᱢᱚᱥᱮ ᱦᱚᱢᱚᱧ ᱜᱚᱨᱚᱧᱚᱜ ᱠᱟᱱ ᱠᱷᱟᱡ ᱤᱥᱥᱚᱨᱮ ᱢᱮᱱ ᱠᱮᱫᱟ, "ᱧᱮᱞ ᱢᱮ, ᱟᱸᱡᱚᱢ ᱢᱮ, ᱤᱧ ᱪᱤᱱᱦᱟᱹᱧ ᱮᱢᱟᱢ ᱠᱟᱱᱟ, ᱟᱢᱟᱜ ᱱᱚᱣᱟ ᱛᱤᱨᱮ ᱪᱮᱫ ᱢᱮᱱᱟᱜᱼᱟ?" ᱟᱫᱚᱭ ᱜᱩᱯᱤ ᱠᱟᱱ ᱛᱟᱦᱮᱸᱫ ᱛᱮ ᱢᱤᱫᱴᱮᱡ ᱴᱷᱮᱸᱜᱟ ᱛᱟᱦᱮᱸ ᱠᱟᱱᱟ, ᱢᱮᱱᱫᱟᱭ, "ᱴᱷᱮᱸᱜᱟ ᱦᱮᱱᱟᱜᱼᱟ᱾" ᱢᱮᱱᱫᱟᱭ, "ᱱᱚᱣᱟ ᱴᱷᱮᱸᱜᱟ ᱢᱟ ᱚᱛ ᱨᱮ ᱪᱟᱞᱟᱫ ᱢᱮ᱾" ᱟᱨ ᱤᱥᱥᱚᱨᱟᱜ ᱢᱮᱱ ᱞᱮᱠᱟ ᱚᱛ ᱨᱮᱭ ᱪᱟᱞᱟᱫ ᱠᱮᱫᱟ, ᱚᱱᱟ ᱴᱷᱮᱸᱜᱟ ᱫᱚᱭ ᱵᱤᱧ ᱜᱚᱫ ᱮᱱᱟ᱾ ᱚᱱᱟ ᱴᱷᱮᱸᱜᱟ ᱫᱚ ᱵᱤᱧ ᱮ ᱵᱮᱱᱟᱣ ᱮᱱᱟ᱾ ᱮᱠᱫᱚᱢ ᱢᱚᱥᱮᱭ ᱵᱚᱛᱚᱨ ᱮᱱᱟ ᱟᱨ ᱚᱸᱰᱮ ᱠᱷᱚᱱ ᱫᱟᱹᱲ ᱚᱪᱚᱜ ᱜᱚᱫ ᱮᱱᱟ᱾ ᱟᱨᱮ ᱢᱮᱛᱟᱭ ᱠᱟᱱᱟ, "ᱢᱟ ᱪᱟᱬᱵᱚᱞ ᱡᱚᱴᱮᱫ ᱛᱟᱭ ᱢᱮ᱾" ᱩᱱᱤ ᱵᱤᱧ ᱠᱟᱱ, ᱚᱸᱰᱮ ᱪᱟᱬᱵᱚᱞ ᱡᱚᱴᱮᱫ ᱮ ᱢᱮᱛᱟᱭ ᱠᱟᱱᱟ᱾ ᱚᱱᱟ ᱪᱟᱬᱵᱚᱞᱮ ᱡᱚᱴᱮᱫ ᱜᱚᱫ ᱠᱮᱫ ᱠᱷᱟᱡ ᱟᱨᱦᱚᱸ ᱴᱷᱮᱸᱜᱟ ᱨᱩᱣᱟᱹᱲ ᱮᱱᱟ᱾ ᱢᱮᱱᱫᱟᱭ, "ᱱᱚᱣᱟ ᱠᱟᱹᱢᱤ, ᱱᱚᱣᱟ ᱦᱟᱦᱟᱲᱟ ᱠᱟᱹᱢᱤ ᱟᱢ ᱚᱸᱰᱮ ᱯᱷᱟᱨᱟᱣ ᱴᱷᱮᱡ ᱩᱫᱩᱜ ᱢᱮ ᱟᱨ ᱩᱱᱤᱭᱟᱜ ᱢᱚᱱᱮ ᱡᱮᱢᱚᱱ ᱵᱚᱫᱚᱞᱚᱜ᱾" ᱢᱮᱱᱫᱟᱭ, ᱚᱠᱚᱭ ᱵᱟᱲᱟᱭ ᱪᱚ ᱵᱟᱭ ᱟᱸᱡᱚᱢᱟ, ᱮᱱᱦᱚᱸᱭ ᱦᱚᱢᱚᱧ ᱜᱚᱨᱚᱧᱚᱜ ᱠᱟᱱᱟ᱾ ᱟᱨᱦᱚᱸ ᱢᱤᱫᱴᱤᱡ ᱪᱤᱱᱦᱟᱹ ᱚᱸᱰᱮ ᱤᱥᱥᱚᱨ ᱫᱚ ᱩᱱᱤ ᱩᱫᱩᱜ ᱟᱭ ᱠᱟᱱᱟ᱾ ᱢᱮᱱᱫᱟᱭ, "ᱟᱢᱟᱜ ᱛᱤ ᱠᱚᱲᱟᱢ ᱴᱷᱮᱡ ᱤᱫᱤᱭ ᱢᱮ ᱟᱨ ᱠᱤᱪᱨᱤᱡ ᱛᱮ ᱮᱥᱮᱫ ᱢᱮ᱾" ᱚᱸᱰᱮ ᱠᱤᱪᱨᱤᱡ ᱛᱮ ᱮᱥᱮᱫ ᱮ ᱢᱮᱛᱟᱭ ᱠᱟᱱᱟ᱾ ᱟᱫᱚ ᱢᱚᱥᱮ ᱫᱚ ᱛᱤ ᱤᱫᱤᱭᱮᱫ ᱛᱟᱭᱟ ᱠᱚᱲᱟᱢ ᱴᱷᱮᱡ, ᱠᱤᱪᱨᱤᱡ ᱛᱮ ᱮᱥᱮᱫ ᱫᱟ, ᱟᱨᱦᱚᱸ ᱚᱸᱰᱮ ᱚᱪᱚᱜ ᱠᱟᱛᱮ ᱧᱮᱞ ᱫᱟ, ᱚᱱᱟ ᱛᱤ ᱫᱚ ᱯᱩᱸᱰ ᱠᱟᱱᱟ, ᱮᱠᱫᱚᱢ ᱦᱤᱢ ᱞᱮᱠᱟ ᱯᱩᱸᱰ ᱠᱟᱱᱟ᱾ ᱟᱨᱦᱚᱸᱭ ᱢᱮᱛᱟᱭ ᱠᱟᱱᱟ, "ᱚᱱᱟ ᱠᱚᱲᱟᱢ ᱴᱷᱮᱡ ᱤᱫᱤᱭ ᱢᱮ ᱟᱨ ᱠᱤᱪᱨᱤᱡ ᱛᱮ ᱮᱥᱮᱫ ᱢᱮ, ᱟᱨ ᱟᱨᱦᱚᱸ ᱩᱰᱩᱝ ᱛᱟᱢ᱾" ᱟᱨ ᱩᱰᱩᱝ ᱠᱮᱫ ᱠᱷᱟᱡ ᱧᱮᱞ ᱠᱮᱫᱟ ᱟᱹᱰᱤ ᱢᱚᱡᱽ, ᱱᱚᱝᱠᱟ ᱜᱮ ᱜᱚᱴᱟ ᱦᱚᱲᱢᱚ ᱞᱮᱠᱟ ᱜᱮ ᱢᱚᱡᱽ ᱜᱮ ᱡᱩᱛ ᱨᱩᱣᱟᱹᱲ ᱠᱟᱱ ᱛᱟᱭᱟ᱾ ᱛᱚᱵᱮ ᱢᱮᱱᱫᱟ, "ᱱᱚᱣᱟ ᱠᱤᱱ ᱵᱟᱱᱟᱨ ᱟᱢ ᱫᱚ ᱦᱟᱦᱟᱲᱟ ᱠᱟᱹᱢᱤ ᱚᱸᱰᱮ ᱯᱷᱟᱨᱟᱣ ᱴᱷᱮᱡ ᱩᱫᱩᱜ ᱢᱮ᱾" ᱛᱚᱵᱮ ᱢᱚᱥᱮ ᱮᱱᱦᱚᱸᱭ ᱦᱚᱢᱚᱧ ᱜᱚᱨᱚᱧᱚᱜ ᱠᱟᱱᱟ, ᱚᱠᱚᱭ ᱵᱟᱲᱟᱭ ᱪᱚ ᱵᱟᱝ ᱦᱩᱭᱩᱜᱼᱟ, ᱵᱟᱭ ᱢᱟᱱᱟᱣᱟ ᱤᱧᱟᱹᱜ ᱠᱟᱛᱷᱟ, ᱵᱟᱭ ᱢᱟᱱᱟᱣᱟ᱾ ᱢᱚᱥᱮ ᱟᱭᱢᱟ ᱨᱚᱠᱚᱢ ᱮ ᱦᱩᱫᱤᱥ ᱫᱟ ᱟᱨ ᱦᱚᱢᱚᱧ ᱜᱚᱨᱚᱧᱚᱜ ᱠᱟᱱᱟ ᱤᱥᱥᱚᱨ ᱴᱷᱮᱡ᱾ ᱛᱚᱵᱮ ᱟᱨᱦᱚᱸᱭ ᱢᱮᱛᱟᱭ ᱠᱟᱱᱟ, "ᱴᱷᱤᱠ ᱜᱮᱭᱟ, ᱵᱟᱝ ᱦᱩᱭᱩᱜᱼᱟ᱾" ᱟᱫᱚ ᱱᱤᱞ ᱜᱟᱰᱟ ᱠᱷᱚᱡ ᱫᱟᱜ ᱟᱹᱜᱩᱭ ᱢᱮᱛᱟᱭ ᱠᱟᱱᱟ, "ᱚᱱᱟ ᱫᱟᱜ ᱟᱹᱜᱩᱭ ᱢᱮ ᱟᱨ ᱚᱸᱰᱮ ᱚᱛ ᱨᱮ ᱫᱚᱦᱚᱭ ᱢᱮᱛᱟᱭ ᱠᱟᱱᱟ ᱱᱚᱝᱠᱟ, ᱟᱨ ᱚᱸᱰᱮ ᱚᱱᱟ ᱫᱚᱭ ᱢᱟᱭᱟᱝ ᱚᱪᱚᱭᱮᱫᱟ᱾ ᱢᱮᱱᱫᱟᱭ, "ᱱᱚᱣᱟ ᱪᱤᱱᱦᱟᱹ ᱩᱫᱩᱜ ᱢᱮ, ᱫᱟᱜ ᱢᱟᱭᱟᱝ ᱚᱪᱚᱭ ᱢᱮ᱾" ᱛᱚᱵᱮ ᱮᱱᱦᱚᱸᱭ ᱢᱮᱱᱫᱟ, "ᱤᱧ ᱫᱚ ᱯᱨᱚᱵᱷᱩ ᱨᱚᱨᱚᱲ ᱦᱚᱸ ᱵᱟᱹᱧ ᱵᱟᱰᱟᱭᱟ, ᱵᱟᱝ ᱡᱩᱛᱩᱜ ᱛᱤᱧᱟᱹ, ᱛᱷᱚᱛᱲᱟ ᱜᱮᱭᱟᱹᱧ᱾" ᱢᱮᱛᱟᱜ ᱢᱮ ᱨᱚᱨᱚᱲ ᱵᱟᱝ ᱡᱩᱛᱩᱜ ᱠᱟᱱ ᱛᱟᱭᱟ ᱩᱱᱤᱭᱟᱜ ᱫᱚ᱾ ᱪᱤᱠᱟᱹᱛᱮ ᱤᱥᱨᱟᱭᱮᱞ ᱠᱚᱫᱚ ᱤᱧᱟᱹᱜ ᱠᱟᱛᱷᱟ ᱠᱚ ᱟᱸᱡᱚᱢᱟᱠᱚ ᱥᱮᱠᱚ ᱵᱩᱡᱷᱟᱹᱣᱟ, ᱥᱮ ᱯᱷᱟᱨᱟᱣ ᱤᱧᱟᱹᱜ ᱠᱟᱛᱷᱟᱭ ᱢᱟᱱᱟᱣ ᱛᱤᱧᱟᱹ? ᱪᱤᱠᱟᱹᱛᱮ ᱵᱟᱝ ᱦᱩᱭ ᱫᱟᱲᱮᱭᱟᱜᱼᱟ? ᱱᱚᱰᱮ ᱢᱚᱥᱮᱭ ᱢᱮᱱᱫᱟ, ᱪᱤᱠᱟᱹᱛᱮ ᱯᱷᱟᱨᱟᱣ ᱤᱧᱟᱹᱜ ᱠᱟᱛᱷᱟᱭ ᱟᱸᱡᱚᱢ ᱛᱤᱧᱟᱹ? ᱵᱟᱝ ᱦᱩᱭᱩᱜᱼᱟ᱾ ᱛᱚᱵᱮ ᱤᱥᱥᱚᱨ ᱟᱨᱦᱚᱸᱭ ᱢᱮᱱ ᱨᱩᱣᱟᱹᱲᱟᱭ ᱠᱟᱱᱟ, ᱟᱢ ᱥᱚᱸᱜᱮ ᱟᱢᱨᱮᱱ ᱫᱟᱫᱟ ᱮᱨᱚᱱᱮ ᱛᱟᱦᱮᱱᱟ, ᱟᱨ ᱩᱱᱤᱭ ᱨᱚᱲᱟ, ᱟᱨ ᱡᱚᱛᱚ ᱵᱷᱚᱨ ᱫᱚ ᱟᱢᱤᱧ ᱮᱢᱟᱢᱟ, ᱟᱨ ᱩᱱᱤᱭ ᱨᱚᱲᱟ ᱡᱮᱢᱚᱱᱮ ᱵᱩᱡᱷᱟᱹᱣ ᱦᱚᱪᱚ ᱠᱚ᱾ ᱟᱨ ᱚᱱᱠᱟ ᱜᱮ ᱟᱨ ᱚᱸᱰᱮ ᱠᱷᱚᱱ ᱨᱩᱣᱟᱹᱲ ᱮᱱᱟ, ᱟᱨ ᱟᱡ ᱨᱮᱱ ᱦᱚᱧᱦᱟᱨ ᱛᱮᱫ ᱴᱷᱮᱡ ᱮ ᱪᱟᱞᱟᱜ ᱠᱟᱱᱟ᱾ ᱢᱮᱛᱟᱜ ᱢᱮ ᱵᱤᱫᱟᱱ ᱨᱮᱱ ᱩᱱᱤ ᱪᱟᱞᱟᱣ ᱵᱮᱱᱟᱭ ᱚᱠᱚᱭ ᱠᱟᱱ, ᱩᱱᱤ ᱴᱷᱮᱡ ᱮ ᱪᱟᱞᱟᱜ ᱠᱟᱱᱟ᱾ ᱩᱱᱤ ᱢᱮᱛᱟᱣᱟᱭ ᱠᱟᱱᱟ, ᱤᱧ ᱫᱚ ᱢᱤᱥᱨ ᱛᱮ ᱟᱨᱦᱚᱸᱧ ᱨᱩᱣᱟᱹᱲᱟ, ᱟᱨ ᱚᱸᱰᱮ ᱠᱷᱚᱱ ᱤᱧ ᱡᱟᱹᱛ ᱨᱮᱱ ᱠᱚ, ᱢᱮᱛᱟᱜ ᱢᱮ ᱤᱵᱨᱤ ᱡᱟᱹᱛ ᱨᱮᱱ ᱠᱚ, ᱥᱮ ᱤᱥᱨᱟᱭᱮᱞ ᱠᱚᱫᱚ ᱡᱚᱛᱚ ᱚᱸᱰᱮ ᱚᱱᱟ ᱜᱩᱞᱟᱢ ᱠᱷᱚᱱ ᱪᱷᱟᱰᱟᱣ ᱠᱟᱛᱮᱧ ᱤᱫᱤ ᱠᱚᱣᱟ᱾ ᱢᱟ ᱵᱤᱫᱟᱹᱭᱤᱧ ᱢᱮ᱾ ᱚᱸᱰᱮ ᱵᱤᱫᱟᱹᱭ ᱠᱷᱚᱡᱚᱜ ᱠᱟᱱᱟ, ᱟᱨᱮ ᱵᱤᱫᱟᱹᱭᱮᱫᱮ ᱠᱟᱱᱟ, ᱟᱨᱮ ᱪᱟᱞᱟᱜ ᱠᱟᱱᱟ, ᱟᱨᱮ ᱪᱟᱞᱟᱣ ᱨᱩᱣᱟᱹᱲᱚᱜ ᱠᱟᱱᱟ᱾ ᱚᱸᱰᱮ ᱦᱚᱨ ᱨᱮ ᱢᱤᱫᱴᱮᱱ ᱞᱟᱹᱲᱦᱟᱹᱭ ᱦᱩᱭᱩᱜ ᱠᱟᱱᱟ᱾ ᱛᱚᱵᱮ ᱚᱸᱰᱮ ᱟᱫᱷᱟ ᱦᱚᱨ ᱠᱷᱚᱡ ᱩᱱᱤ ᱨᱮᱱ ᱚᱲᱟᱜ ᱦᱚᱲ ᱫᱚᱭ ᱨᱩᱣᱟᱹᱲ ᱠᱟᱱᱟ᱾ ᱢᱚᱥᱮ ᱨᱮᱱ ᱚᱲᱟᱜ ᱦᱚᱲ ᱫᱚ ᱚᱸᱰᱮ ᱠᱷᱚᱡ ᱮ ᱫᱟᱹᱲ ᱮᱫᱟ᱾ ᱟᱢ ᱫᱚᱢ ᱠᱩᱠᱩᱱᱤᱜ ᱠᱟᱱᱟ, ᱟᱢ ᱫᱚᱢ ᱞᱟᱹᱲᱦᱟᱹᱭᱮᱫ ᱠᱟᱱᱟ᱾ ᱟᱨ ᱢᱚᱥᱮ ᱫᱚ ᱢᱤᱥᱨ ᱫᱤᱥᱚᱢ ᱛᱮᱭ ᱨᱩᱣᱟᱹᱲ ᱠᱟᱱᱟ᱾ ᱟᱨ ᱚᱸᱰᱮ ᱥᱮᱱ ᱠᱟᱛᱮ ᱟᱨᱚᱱ ᱟᱨ ᱢᱚᱥᱮ ᱫᱚ ᱤᱥᱨᱟᱭᱮᱞ ᱠᱚᱠᱤᱱ ᱢᱮᱛᱟᱣ ᱠᱚ ᱠᱟᱱᱟ, ᱱᱚᱝᱠᱟ ᱤᱥᱥᱚᱨᱮ ᱢᱮᱱ ᱠᱟᱜᱼᱟ, ᱱᱚᱣᱟ ᱫᱤᱥᱚᱢ ᱠᱷᱚᱡ ᱪᱟᱞᱟᱜ ᱦᱩᱭᱩᱜᱼᱟ, ᱪᱷᱟᱰᱟᱣ ᱦᱩᱭᱩᱜᱼᱟ, ᱱᱚᱣᱟ ᱫᱤᱥᱚᱢ ᱠᱷᱚᱡ ᱨᱩᱣᱟᱹᱲᱚᱜ ᱦᱩᱭᱩᱜᱼᱟ᱾ ᱛᱚᱵᱮ ᱮᱨᱚᱱ ᱟᱨ ᱢᱚᱥᱮ ᱫᱚ ᱯᱷᱟᱨᱟᱣ ᱴᱷᱮᱡ ᱠᱤᱱ ᱪᱟᱞᱟᱜ ᱠᱟᱱᱟ ᱟᱨ ᱠᱤᱱ ᱢᱮᱛᱟᱭ ᱠᱟᱱᱟ, ᱤᱥᱨᱟᱭᱮᱞ ᱠᱚᱨᱮᱱ ᱤᱥᱥᱚᱨ ᱫᱚ ᱱᱚᱝᱠᱟᱭ ᱢᱮᱱ ᱠᱟᱜᱼᱟ, ᱢᱟ ᱱᱩᱠᱩ ᱟᱢ ᱮᱢ ᱜᱩᱞᱟᱢ ᱠᱟᱜ ᱠᱚ ᱤᱥᱨᱟᱭᱮᱞ ᱠᱚ, ᱱᱩᱠᱩ ᱠᱚᱫᱚ ᱡᱚᱛᱚ ᱟᱲᱟᱜ ᱠᱟᱠᱚ ᱢᱮ, ᱪᱮᱫᱟᱜ ᱡᱮᱢᱚᱱ ᱥᱮᱱ ᱠᱟᱛᱮ ᱟᱠᱚᱨᱮᱱ ᱤᱥᱥᱚᱨ ᱠᱚ ᱥᱟᱨᱦᱟᱣᱮ, ᱚᱱᱟᱛᱮ ᱟᱲᱟᱜ ᱠᱟᱠᱚ ᱢᱮ᱾ ᱛᱚᱵᱮ ᱯᱷᱟᱨᱟᱣ ᱱᱚᱰᱮᱭ ᱢᱮᱱᱫᱟ, ᱚᱠᱚᱭ ᱤᱥᱨᱟᱭᱮᱞ ᱨᱮᱱ ᱤᱥᱥᱚᱨ, ᱚᱠᱚᱭ ᱥᱤᱥᱤᱨᱡᱟᱹᱣᱤᱡ, ᱤᱧ ᱫᱚ ᱵᱟᱹᱧ ᱵᱟᱰᱟᱭᱟ᱾ ᱵᱟᱭ ᱯᱟᱹᱛᱭᱟᱹᱣ ᱞᱮᱱᱟ᱾ ᱱᱚᱝᱠᱟ ᱞᱮᱠᱟᱛᱮ ᱢᱚᱥᱮ ᱟᱨ ᱟᱨᱚᱱ ᱫᱚ ᱟᱭᱢᱟ ᱫᱚᱢ ᱩᱱᱤ ᱯᱷᱟᱨᱟᱣ ᱨᱟᱡᱟ ᱠᱤᱱ ᱢᱮᱛᱟᱣ ᱫᱮᱭᱟ, ᱵᱩᱡᱷᱟᱹᱣ ᱫᱮᱭᱟ ᱠᱤᱱ, ᱵᱟᱭ ᱵᱩᱡᱷᱟᱹᱣ ᱮᱫᱟ᱾ ᱛᱚᱵᱮ ᱢᱚᱥᱮ ᱤᱥᱥᱚᱨᱮ ᱢᱮᱛᱟᱣᱟᱭ ᱠᱟᱱᱟ, ᱟᱹᱰᱤ ᱢᱚᱱ ᱫᱩᱠ ᱠᱟᱛᱮ, ᱱᱩᱠᱩ ᱫᱚ ᱵᱟᱠᱚ ᱟᱸᱡᱚᱢ ᱮᱫᱟ, ᱱᱩᱭ ᱫᱚ ᱤᱧᱟᱹᱜ ᱠᱟᱛᱷᱟ ᱵᱟᱭ ᱟᱸᱡᱚᱢ ᱮᱫᱟ, ᱱᱩᱭ ᱯᱷᱟᱨᱟᱣ ᱵᱟᱭ ᱯᱟᱹᱛᱭᱟᱹᱜ ᱠᱟᱱᱟ᱾ ᱛᱚᱵᱮ ᱤᱥᱥᱚᱨ ᱜᱮ ᱯᱷᱟᱨᱟᱣᱟᱜ ᱢᱚᱱ ᱫᱚ ᱮᱠᱫᱚᱢᱮ ᱠᱮᱴᱮᱡ ᱠᱟᱜ ᱛᱟᱦᱮᱸᱧᱟ᱾ ᱟᱨ ᱢᱩᱪᱟᱹᱫ ᱨᱮ ᱱᱚᱝᱠᱟ ᱦᱩᱭᱩᱜ ᱠᱟᱱᱟ, ᱤᱥᱥᱚᱨ ᱫᱚ ᱟᱨᱦᱚᱸᱭ ᱨᱟᱸᱜᱟᱣ ᱤᱫᱤᱜ ᱠᱟᱱᱟ ᱩᱱᱤ ᱯᱷᱟᱨᱟᱣ ᱩᱯᱚᱨ ᱛᱮ᱾ ᱟᱨ ᱢᱚᱥᱮᱭ ᱢᱮᱛᱟᱭ ᱠᱟᱱᱟ, ᱫᱩᱞ ᱞᱟᱹᱭᱟᱭ ᱢᱮ, ᱱᱤᱛ ᱫᱚ ᱢᱩᱥᱠᱤᱞᱟᱜ ᱠᱚ ᱦᱤᱡᱩᱜ ᱞᱟᱹᱜᱤᱫ᱾ ᱟᱨ ᱱᱚᱣᱟ ᱯᱟᱴ ᱨᱮᱵᱚᱱ ᱧᱟᱢ ᱮᱫᱟ, ᱤᱥᱥᱚᱨ ᱫᱚ ᱩᱱᱤ ᱢᱤᱥᱨ ᱫᱤᱥᱚᱢ ᱨᱮ ᱢᱤᱥᱨᱤ ᱠᱚ ᱩᱯᱚᱨ ᱛᱮ ᱟᱹᱰᱤ ᱟᱭᱢᱟ ᱩᱛᱟᱹᱨ ᱢᱩᱥᱠᱤᱞ ᱮ ᱟᱹᱜᱩᱭᱮᱫᱟ, ᱟᱭᱢᱟ ᱨᱚᱠᱚᱢᱟᱜ ᱵᱤᱯᱚᱛᱛᱤ ᱠᱚᱭ ᱟᱹᱜᱩᱭᱮᱫᱟ᱾ ᱟᱫᱚ ᱚᱱᱠᱟᱜᱮ ᱚᱸᱰᱮ ᱵᱤᱯᱚᱛᱛᱤ ᱠᱚᱭ ᱠᱩᱞ ᱠᱮᱫᱟ, ᱨᱚᱴᱮᱭ ᱠᱩᱞ ᱠᱮᱫ ᱠᱚᱣᱟ ᱚᱱᱟ ᱫᱤᱥᱚᱢ ᱨᱮ, ᱟᱭᱢᱟ ᱨᱚᱴᱮ, ᱜᱚᱴᱟ ᱫᱤᱥᱚᱢ ᱨᱮ ᱨᱚᱴᱮ᱾ ᱮᱱ ᱨᱮᱦᱚᱸ ᱩᱱᱤ ᱯᱷᱟᱨᱟᱣ ᱨᱟᱡᱟᱜ ᱢᱚᱱ ᱵᱟᱝ ᱵᱚᱫᱚᱞ ᱞᱮᱱᱟ ᱟᱨ ᱵᱟᱭ ᱟᱲᱟᱜ ᱞᱮᱫ ᱠᱚᱣᱟ᱾ ᱢᱮᱱᱫᱟ, "ᱪᱮᱫᱟᱜ ᱤᱧ ᱟᱲᱟᱜ ᱠᱚᱣᱟ?" ᱟᱨᱦᱚᱸ ᱥᱤᱠᱲᱤᱡ ᱮ ᱠᱩᱞ ᱠᱮᱫ ᱠᱚᱣᱟ, ᱮᱱ ᱨᱮᱦᱚᱸ ᱢᱚᱱ ᱵᱟᱝ ᱵᱚᱫᱚᱞ ᱞᱮᱱ ᱛᱟᱭᱟ᱾ ᱟᱨᱦᱚᱸ ᱠᱟᱲᱟ ᱞᱚᱴᱚᱡ ᱮ ᱠᱩᱞ ᱠᱮᱫ ᱠᱚᱣᱟ, ᱜᱚᱴᱟ ᱫᱤᱥᱚᱢ ᱨᱮ ᱠᱟᱲᱟ ᱞᱚᱴᱚᱡ ᱛᱮ ᱯᱮᱨᱮᱡ, ᱮᱱ ᱨᱮᱦᱚᱸ ᱯᱷᱟᱨᱟᱣᱟᱜ ᱢᱚᱱ ᱵᱟᱝ ᱵᱚᱫᱚᱞᱚᱜ ᱠᱟᱱ ᱛᱟᱭᱟ᱾ ᱛᱚᱵᱮ ᱡᱟᱱᱣᱟᱨ ᱠᱚᱨᱮ ᱢᱟᱹᱨᱤ ᱦᱩᱭᱱᱟ, ᱡᱚᱛᱚ ᱡᱟᱱᱣᱟᱨ ᱠᱚᱨᱮ ᱢᱟᱹᱨᱤ ᱦᱩᱭᱱᱟ, ᱮᱱ ᱨᱮᱦᱚᱸ ᱢᱚᱱ ᱵᱟᱝ ᱵᱚᱫᱚᱞ ᱞᱮᱱ ᱛᱟᱭᱟ᱾ ᱤᱱᱟᱹ ᱠᱟᱛᱮ ᱩᱡᱩᱭ ᱠᱩᱞ ᱠᱮᱫᱟ, ᱜᱚᱴᱟ ᱡᱚᱛᱚ ᱦᱚᱲ ᱠᱚ ᱩᱡᱩᱭᱮᱱᱟ᱾ ᱛᱤᱱᱟᱹᱜ ᱢᱤᱥᱨᱤ ᱠᱚᱠᱚ ᱛᱟᱦᱮᱸ ᱠᱟᱱᱟ, ᱡᱚᱛᱚ ᱠᱚ ᱩᱡᱩᱭᱮᱱᱟ᱾ ᱮᱱ ᱨᱮᱦᱚᱸ ᱱᱩᱭ ᱯᱷᱟᱨᱟᱣᱟᱜ ᱢᱚᱱ ᱵᱟᱝ ᱵᱚᱫᱚᱞᱚᱜ ᱠᱟᱱ ᱛᱟᱭᱟ᱾ ᱤᱱᱟᱹ ᱠᱟᱛᱮ ᱚᱱᱠᱟ ᱜᱮ ᱟᱨᱮᱞ ᱮ ᱠᱩᱞ ᱠᱮᱫᱟ, ᱯᱩᱦᱩ ᱠᱚᱭ ᱠᱩᱞ ᱠᱮᱫ ᱠᱚᱣᱟ, ᱠᱟᱲᱟᱝ ᱠᱟᱲᱟᱝ ᱮ ᱧᱩᱛ ᱠᱮᱫᱟ᱾ ᱤᱱᱟᱹ ᱠᱟᱛᱮ ᱟᱹᱰᱤ ᱢᱩᱥᱠᱤᱞᱟᱜ ᱠᱚ ᱚᱱᱟ ᱠᱚ ᱠᱩᱞ ᱠᱟᱛᱮ, ᱮᱱ ᱨᱮᱦᱚᱸ ᱯᱷᱟᱨᱟᱣ ᱟᱜ ᱢᱚᱱ ᱫᱚ ᱵᱟᱝ ᱵᱚᱫᱚᱞᱚᱜ ᱠᱟᱱᱟ᱾ ᱤᱧ ᱫᱚ ᱤᱥᱨᱟᱭᱮᱞ ᱠᱚᱫᱚ ᱵᱟᱹᱧ ᱟᱲᱟᱜ ᱠᱚᱣᱟ᱾ ᱪᱮᱫᱟᱜ ᱤᱧ ᱟᱲᱟᱜ ᱠᱚᱣᱟ? ᱯᱷᱟᱨᱟᱣ ᱱᱚᱰᱮ ᱢᱮᱱᱮᱫ ᱠᱟᱱ ᱛᱟᱦᱮᱸᱱᱟ, ᱦᱮᱨᱚᱱ ᱟᱨ ᱢᱩᱥᱟᱹᱭ ᱢᱮᱛᱟᱣ ᱠᱤᱱ ᱠᱟᱱᱟ, ᱟᱵᱮᱱ ᱫᱚ ᱪᱮᱫᱟᱜ ᱱᱩᱠᱩ ᱠᱚ ᱠᱟᱹᱢᱤ ᱟᱹᱥᱩᱞᱚᱜ ᱠᱟᱱᱟ, ᱪᱮᱫᱟᱜ ᱵᱮᱱ ᱪᱷᱟᱰᱟᱣᱮᱫ ᱠᱚᱣᱟ? ᱛᱚᱵᱮ ᱱᱚᱣᱟ ᱯᱟᱴ ᱨᱮᱵᱚᱱ ᱧᱟᱢ ᱮᱫᱟ, ᱤᱥᱥᱚᱨ ᱫᱚ ᱡᱚᱛᱚ ᱠᱷᱚᱡ ᱢᱩᱪᱟᱹᱫ ᱨᱮ ᱚᱱᱟ ᱫᱤᱥᱚᱢ ᱨᱮᱱ ᱯᱟᱹᱦᱞᱟᱹᱴᱷᱟ ᱠᱚ ᱛᱤᱱᱟᱹᱜ ᱢᱮᱱᱟᱜ ᱠᱚᱣᱟ, ᱯᱟᱹᱦᱞᱟᱹᱴᱷᱟ ᱠᱚ ᱜᱩᱡᱩᱜ ᱨᱮᱭᱟᱜ ᱠᱩᱞ ᱠᱮᱫᱟ᱾ ᱛᱤᱱᱟᱹᱜ ᱯᱟᱹᱦᱞᱟᱹᱴᱷᱟ ᱠᱚ ᱛᱟᱦᱮᱸ ᱠᱟᱱᱟ, ᱩᱱᱠᱩ ᱫᱚ ᱡᱚᱛᱚ ᱠᱚ ᱜᱩᱡᱩᱜ ᱠᱚ ᱮᱦᱚᱵ ᱮᱱᱟ᱾ ᱟᱨ ᱚᱱᱟᱨᱮ ᱱᱩᱭ ᱯᱷᱟᱨᱟᱣ ᱨᱮᱱ ᱦᱚᱸ ᱯᱟᱹᱦᱞᱟᱹᱴᱷᱟ ᱠᱚᱲᱟ ᱜᱤᱫᱽᱨᱟᱹᱭ ᱛᱟᱦᱮᱸ ᱠᱟᱱᱟ, ᱩᱱᱤ ᱠᱚᱲᱟ ᱜᱤᱫᱽᱨᱟᱹ ᱫᱚᱭ ᱜᱚᱡ ᱮᱱ ᱛᱟᱭᱟ᱾ ᱛᱚᱵᱮ ᱩᱱᱨᱮ ᱯᱷᱟᱨᱟᱣ ᱫᱚ ᱟᱹᱰᱤ ᱵᱷᱟᱵᱽᱱᱟ, ᱟᱹᱰᱤ ᱢᱩᱥᱠᱤᱞ ᱟᱨ ᱟᱹᱰᱤ ᱦᱩᱫᱤᱥ ᱨᱮ ᱯᱟᱲᱟᱣ ᱮᱱᱟ᱾ ᱟᱨᱮ ᱢᱮᱱ ᱠᱮᱫᱟ, "ᱟᱵᱮᱱ ᱫᱚ ᱪᱟᱞᱟᱜ ᱵᱮᱱ ᱱᱚᱰᱮ ᱠᱷᱚᱡ᱾" ᱯᱷᱟᱨᱟᱣ ᱚᱱᱟᱭ ᱢᱮᱱ ᱠᱮᱫᱟ, "ᱟᱵᱮᱱ ᱫᱚ ᱱᱚᱰᱮ ᱠᱷᱚᱡ ᱫᱚ ᱪᱟᱞᱟᱜ ᱵᱮᱱ᱾" ᱛᱚᱵᱮ ᱢᱩᱥᱮ ᱟᱨ ᱟᱨᱚᱱ ᱫᱚ ᱱᱚᱰᱮ ᱠᱷᱚᱡ ᱠᱤᱱ ᱪᱟᱞᱟᱜ ᱠᱟᱱᱟ ᱟᱨ ᱡᱚᱛᱚ ᱤᱥᱨᱟᱭᱮᱞ ᱠᱚᱠᱤᱱ ᱤᱫᱤᱭᱮᱫ ᱠᱚ ᱠᱟᱱᱟ, ᱚᱸᱰᱮ ᱠᱷᱚᱡ ᱠᱚ ᱪᱟᱞᱟᱜ ᱠᱟᱱᱟ᱾ ᱟᱨ ᱪᱟᱞᱟᱣ ᱱᱟᱠᱚ, ᱟᱨᱟᱜ ᱡᱟᱞᱟᱯᱩᱨᱤ ᱟᱲᱮ ᱠᱚ ᱪᱟᱞᱟᱣ ᱱᱟ᱾ ᱛᱚᱵᱮ ᱱᱩᱭ ᱯᱷᱟᱨᱟᱣ ᱫᱚ ᱟᱡ ᱨᱮᱱ ᱠᱚᱲᱟᱭ ᱜᱚᱡ ᱟᱠᱟᱱ, ᱩᱱᱤᱭᱟᱜ ᱜᱚᱡ ᱦᱚᱲᱢᱚᱭ ᱦᱚᱨᱦᱚ ᱠᱟᱜᱼᱟ ᱟᱨᱮ ᱢᱮᱱᱫᱟ, "ᱛᱤᱱ ᱫᱷᱟᱹᱵᱤᱡ ᱢᱚᱥᱮ ᱵᱟᱹᱧ ᱜᱚᱡᱮ, ᱩᱱ ᱫᱷᱟᱹᱵᱤᱡ ᱫᱚ ᱱᱩᱭ ᱵᱟᱹᱧ ᱵᱟᱭᱮᱭᱟ, ᱵᱟᱹᱧ ᱛᱚᱯᱟᱭᱮᱭᱟ᱾" ᱟᱨ ᱠᱚ ᱞᱟᱹᱭ ᱫᱮᱭᱟ, ᱢᱚᱥᱮ ᱟᱨ ᱮᱨᱚᱱ ᱫᱚ ᱡᱚᱛᱚ ᱤᱥᱨᱟᱭᱮᱞ ᱠᱚᱠᱤᱱ ᱤᱫᱤ ᱠᱮᱫ ᱠᱚᱣᱟ ᱟᱨ ᱩᱱᱠᱩ ᱫᱚᱠᱚ ᱪᱟᱞᱟᱣ ᱱᱟ᱾ ᱟᱫᱚ ᱱᱩᱭ ᱫᱚ ᱟᱹᱰᱤ ᱩᱥᱟᱹᱨᱟ ᱚᱱᱟ ᱠᱚ ᱵᱟᱲᱟᱭ ᱠᱟᱛᱮ, ᱚᱱᱟ ᱠᱚ ᱟᱸᱡᱚᱢ ᱠᱟᱛᱮ, ᱟᱡ ᱨᱮᱱ ᱡᱚᱛᱚ ᱯᱷᱟᱹᱫ ᱠᱚ, ᱡᱚᱛᱚ ᱥᱮᱱᱟ ᱠᱚᱭ ᱦᱚᱦᱚᱣᱟᱫ ᱠᱚᱣᱟ, ᱡᱚᱛᱚ ᱥᱤᱯᱟᱹᱦᱤ ᱠᱚ ᱦᱚᱦᱚ ᱠᱟᱛᱮ ᱨᱚᱛᱷ ᱨᱮ ᱥᱟᱫᱚᱢ ᱠᱟᱛᱮ ᱩᱱᱠᱩ ᱠᱚ ᱯᱟᱸᱡᱟ ᱠᱮᱫ ᱠᱚᱣᱟ᱾ ᱟᱨ ᱟᱹᱰᱤ ᱦᱟᱱᱟ ᱩᱱᱠᱩ ᱛᱟᱭᱱᱚᱢ ᱛᱮᱠᱚ ᱞᱟᱜᱟ ᱠᱚ ᱮᱦᱚᱵ ᱮᱱᱟ, ᱩᱱᱠᱩ ᱞᱟᱜᱟ ᱛᱤᱭᱟᱹᱜ ᱞᱟᱹᱜᱤᱫ ᱠᱚ ᱩᱰᱩᱝ ᱮᱱᱟ᱾ ᱟᱨ ᱡᱚᱛᱚ ᱠᱚ ᱪᱟᱞᱟᱣ ᱮᱱᱟ ᱚᱱᱟ ᱟᱨᱟᱜ ᱡᱟᱞᱟᱯᱩᱨᱤ ᱟᱲᱮ ᱨᱮ, ᱚᱱᱟ ᱥᱚᱢᱩᱫᱨᱚ ᱟᱲᱮ ᱨᱮ᱾ ᱛᱚᱵᱮ ᱚᱸᱰᱮ ᱢᱟ ᱫᱟᱜ ᱯᱮᱨᱮᱡ ᱠᱟᱱ᱾ ᱤᱱᱟᱹ ᱩᱱᱠᱩ ᱠᱚ ᱵᱟᱰᱟᱭ ᱠᱮᱫᱟ, ᱵᱟᱝᱢᱟ ᱯᱷᱟᱨᱟᱣ ᱫᱚᱭ ᱦᱤᱡᱩᱜ ᱠᱟᱱᱟ ᱟᱨᱦᱚᱸ᱾ ᱟᱨ ᱤᱥᱚᱨ ᱫᱚ ᱱᱩᱭ ᱢᱚᱥᱮ ᱩᱯᱚᱨ ᱛᱮ ᱟᱭᱟᱜ ᱫᱟᱭᱟᱭ ᱥᱚᱫᱚᱨ ᱫᱟ᱾ ᱩᱱᱤ ᱛᱤᱨᱮ ᱚᱠᱟ ᱴᱷᱮᱸᱜᱟ ᱛᱟᱦᱮᱸ ᱠᱟᱱᱟ, ᱚᱱᱟ ᱴᱷᱮᱸᱜᱟ ᱦᱚᱛᱮ ᱛᱮᱜᱮ ᱚᱸᱰᱮ ᱜᱟᱰᱟ ᱥᱮᱫ, ᱱᱚᱣᱟ ᱫᱟᱜ ᱥᱮᱫ ᱱᱚᱝᱠᱟᱭ ᱥᱟᱢᱟᱝ ᱞᱟᱹᱜᱤᱫ ᱮ ᱢᱮᱛᱟᱣ ᱫᱮᱭᱟ᱾ ᱚᱱᱟ ᱫᱟᱜ ᱫᱚ ᱵᱟᱨ ᱵᱷᱟᱜᱽ ᱮᱱᱟ ᱟᱨ ᱟᱹᱰᱤ ᱢᱚᱡᱽ ᱞᱮᱠᱟ ᱛᱮᱠᱚ ᱯᱟᱨᱚᱢ ᱮᱱᱟ᱾ ᱟᱨ ᱤᱱᱟᱹᱜ ᱛᱮᱜᱮ ᱛᱟᱭᱱᱚᱢ ᱥᱮᱫ ᱠᱷᱚᱡ ᱠᱚ ᱦᱤᱡᱩᱜ ᱠᱟᱱ ᱛᱟᱦᱮᱸᱱᱟ ᱯᱷᱟᱨᱟᱣ ᱨᱮᱱ ᱥᱤᱯᱟᱹᱦᱤ ᱠᱚ, ᱟᱨᱦᱚᱸ ᱚᱱᱟ ᱴᱷᱮᱸᱜᱟ ᱫᱚ ᱚᱱᱛᱮ ᱜᱟᱰᱟ ᱥᱮᱫ ᱥᱟᱢᱟᱝ ᱠᱟᱛᱮ ᱯᱷᱮᱰ ᱠᱮᱫᱟ᱾ ᱚᱱᱟ ᱫᱟᱜ ᱫᱚ ᱢᱤᱫ ᱮᱱᱟ ᱟᱨ ᱡᱚᱛᱚ ᱠᱚ ᱜᱚᱡ ᱪᱟᱵᱟᱭᱮᱱᱟ, ᱟᱹᱛᱩ ᱪᱟᱵᱟᱭᱮᱱᱟ ᱠᱚ, ᱡᱚᱛᱚ ᱠᱚ ᱟᱹᱛᱩ ᱪᱟᱵᱟᱭᱮᱱᱟ᱾ ᱛᱚᱵᱮ ᱱᱚᱰᱮ ᱵᱚᱱ ᱧᱮᱞ ᱮᱫᱟ ᱤᱥᱚᱨᱟᱜ ᱢᱤᱫᱴᱮᱱ ᱫᱟᱭᱟ, ᱤᱥᱚᱨᱟᱜ ᱫᱩᱞᱟᱹᱲ ᱟᱹᱰᱤ, ᱟᱨ ᱟᱹᱰᱤ ᱢᱚᱡᱽ ᱤᱥᱚᱨ ᱫᱚ ᱟᱨᱟᱜ ᱡᱟᱞᱟᱯᱩᱨᱤ ᱟᱡᱨᱮᱱ ᱯᱨᱚᱡᱟ ᱠᱚᱭ ᱯᱟᱨᱚᱢᱮᱫ ᱠᱚᱣᱟ ᱟᱨ ᱠᱟᱱᱟᱱ ᱫᱤᱥᱚᱢ ᱛᱮᱭ ᱤᱫᱤ ᱥᱮᱴᱮᱨᱮᱫ ᱠᱚ ᱠᱟᱱᱟ᱾ ᱟᱨ ᱚᱸᱰᱮ ᱫᱚ ᱟᱭᱟᱜ ᱚᱠᱟ ᱠᱟᱛᱷᱟ ᱛᱟᱦᱮᱸ ᱠᱟᱱᱟ ᱩᱱᱠᱩ ᱛᱩᱞᱩᱡ, ᱚᱱᱟ ᱫᱚ ᱯᱩᱨᱟᱹᱜ ᱠᱟᱱᱟ᱾ ᱛᱚᱵᱮ ᱱᱚᱣᱟ ᱯᱟᱴ ᱨᱮᱵᱚᱱ ᱧᱟᱢ ᱮᱫᱟ, ᱪᱮᱫ ᱩᱱᱠᱩ ᱤᱥᱨᱟᱭᱮᱞ ᱠᱚ ᱢᱩᱫᱽ ᱩᱯᱚᱨ ᱛᱮ ᱪᱮᱫᱟᱜ ᱤᱥᱚᱨ ᱫᱚᱭ ᱫᱟᱭᱟᱭᱮᱱᱟ? ᱪᱮᱫᱟᱜ ᱛᱮ ᱢᱩᱥᱠᱤᱞ ᱟᱨ ᱜᱩᱞᱟᱢᱤ ᱨᱮᱠᱚ ᱛᱟᱦᱮᱸ ᱠᱟᱱᱟ᱾ ᱟᱨ ᱩᱱᱠᱩ ᱠᱚ ᱢᱩᱫᱽ ᱨᱮᱦᱚᱸ ᱱᱚᱣᱟ ᱯᱟᱴ ᱨᱮ ᱩᱱᱟᱹᱜ ᱡᱚᱛᱚ ᱫᱚ ᱵᱟᱝ ᱚᱞ ᱟᱠᱟᱱ ᱛᱮ ᱢᱤᱫᱴᱮᱱ ᱦᱩᱫᱤᱥ ᱦᱤᱡᱩᱜ ᱠᱟᱱᱟ, ᱩᱱᱠᱩ ᱜᱩᱞᱟᱢ ᱨᱮᱭᱟᱜ ᱚᱵᱚᱥᱛᱟ ᱨᱮᱠᱚ ᱛᱟᱦᱮᱸ ᱠᱟᱱ ᱛᱮ ᱛᱮᱦᱮᱧ ᱟᱢ ᱟᱨ ᱤᱧ ᱞᱟᱝ ᱦᱩᱫᱤᱥ ᱫᱟᱲᱮᱭᱟᱜᱼᱟ, ᱜᱩᱞᱟᱢᱤ ᱨᱮᱭᱟᱜ ᱚᱵᱚᱥᱛᱟ ᱫᱚ, ᱜᱩᱞᱟᱢᱤ ᱨᱮᱭᱟᱜ ᱡᱤᱭᱚᱱ ᱫᱚ ᱟᱹᱰᱤ ᱛᱮᱫ ᱜᱮ ᱥᱟᱹᱨᱤᱜᱮ ᱢᱩᱥᱠᱤᱞᱟᱜ ᱠᱟᱱᱟ᱾ ᱡᱩᱫᱤ ᱜᱩᱞᱟᱢ ᱨᱮᱢ ᱛᱟᱦᱮᱱ ᱠᱷᱟᱡ, ᱡᱩᱫᱤ ᱜᱩᱞᱟᱢ ᱨᱮᱭᱟᱜ ᱚᱵᱚᱥᱛᱟ ᱨᱮᱢ ᱛᱟᱦᱮᱱ ᱠᱷᱟᱡ, ᱟᱢᱟᱜ ᱡᱤᱭᱚᱱ ᱫᱚ ᱟᱹᱰᱤ ᱛᱟᱞᱜᱟ ᱛᱩᱣᱟᱹᱜᱚᱜ ᱠᱟᱱᱟ᱾ ᱚᱱᱟ ᱤᱭᱟᱹᱛᱮ ᱩᱱᱠᱩ ᱠᱚ ᱢᱩᱫᱽ ᱨᱮᱦᱚᱸ, ᱡᱚᱛᱚ ᱫᱚ ᱵᱟᱝ, ᱩᱱᱠᱩ ᱠᱚ ᱢᱩᱫᱽ ᱨᱮᱦᱚᱸ ᱱᱚᱝᱠᱟ ᱠᱚ ᱛᱟᱦᱮᱸ ᱠᱟᱱᱟ, ᱤᱥᱚᱨ ᱠᱚ ᱫᱚᱦᱟᱭᱟᱭ ᱠᱟᱱ ᱛᱟᱦᱮᱸᱱᱟ, ᱤᱥᱚᱨ ᱠᱚ ᱦᱚᱦᱚᱣᱟᱭ ᱠᱟᱱ ᱛᱟᱦᱮᱸᱱᱟ᱾ ᱟᱨ ᱤᱥᱚᱨ ᱫᱚ ᱩᱱᱠᱩᱣᱟᱜ ᱫᱩᱠ, ᱩᱱᱠᱩᱣᱟᱜ ᱚᱱᱟ ᱢᱩᱥᱠᱤᱞ, ᱟᱭᱢᱟ ᱵᱚᱪᱷᱚᱨ ᱢᱤᱥᱨ ᱠᱚᱣᱟᱜ ᱜᱩᱞᱟᱢ ᱨᱮᱠᱚ ᱛᱟᱦᱮᱸᱭᱮᱱᱟ ᱱᱩᱠᱩ ᱤᱥᱨᱟᱭᱮᱞ ᱠᱚᱫᱚ᱾ ᱟᱨ ᱟᱭᱢᱟ ᱩᱛᱟᱹᱨ ᱚᱸᱰᱮ ᱫᱩᱠ, ᱟᱭᱢᱟ ᱠᱚᱥᱴᱚ, ᱟᱨ ᱜᱩᱞᱟᱢ ᱨᱮᱭᱟᱜ ᱚᱵᱚᱥᱛᱟ ᱨᱮ ᱟᱢᱟᱜ ᱢᱚᱱᱮ ᱞᱮᱠᱟ ᱵᱟᱢ ᱡᱚᱢ ᱫᱟᱲᱮᱭᱟᱜᱼᱟ᱾ ᱟᱨ ᱠᱟᱹᱢᱤ ᱟᱨ ᱠᱟᱹᱢᱤ ᱟᱨ ᱠᱟᱹᱢᱤ ᱨᱮᱜᱮ ᱠᱚ ᱛᱟᱦᱮᱱ ᱠᱟᱱ ᱛᱟᱦᱮᱸᱱᱟ᱾ ᱟᱨ ᱛᱤᱱᱟᱹᱜ ᱜᱤᱫᱽᱨᱟᱹ ᱠᱚᱠᱚ ᱦᱩᱭᱩᱜ ᱠᱟᱱ ᱛᱟᱦᱮᱸᱱᱟ, ᱠᱷᱟᱹᱞᱤ ᱛᱷᱚᱲᱟ ᱠᱚ ᱦᱟᱨᱟᱜᱼᱟ ᱟᱨ ᱠᱚ ᱠᱟᱹᱢᱤ ᱦᱚᱪᱚᱭᱮᱫ ᱠᱚ ᱠᱟᱱ ᱛᱟᱦᱮᱸᱱᱟ, ᱟᱨ ᱠᱚ ᱥᱟᱱᱛᱷᱟᱭᱮᱫ ᱠᱚ ᱠᱟᱱ ᱛᱟᱦᱮᱸᱱᱟ᱾ ᱟᱨ ᱚᱱᱠᱟ ᱞᱮᱠᱟᱛᱮ ᱟᱹᱰᱤ ᱛᱟᱠᱞᱤᱯ ᱟᱨ ᱠᱚᱥᱴᱚ ᱟᱠᱚᱣᱟᱜ ᱡᱤᱭᱚᱱ ᱨᱮᱠᱚ ᱥᱟᱦᱟᱣ ᱠᱮᱫᱟ ᱩᱱᱠᱩ ᱫᱚ᱾ ᱟᱨ ᱤᱥᱥᱚᱨ ᱫᱚ ᱩᱱᱠᱩ ᱠᱚ ᱢᱩᱫᱽ ᱨᱮᱦᱚᱸ, ᱩᱱᱠᱩ ᱤᱥᱨᱟᱭᱮᱞ ᱠᱚ ᱢᱩᱫᱽ ᱨᱮᱦᱚᱸ ᱢᱤᱫ ᱵᱟᱨ ᱦᱚᱲ, ᱡᱚᱛᱚ ᱦᱚᱲ ᱫᱚ ᱵᱟᱝ, ᱢᱤᱫ ᱵᱟᱨ ᱦᱚᱲ ᱫᱚ ᱱᱚᱝᱠᱟᱱ ᱠᱚ ᱛᱟᱦᱮᱸ ᱠᱟᱱᱟ, ᱟᱹᱰᱤ ᱛᱟᱠᱞᱤᱯ ᱟᱨ ᱫᱩᱠ ᱠᱚ ᱫᱤᱥᱟᱹ ᱠᱟᱛᱮ ᱤᱥᱥᱚᱨ ᱠᱚ ᱫᱚᱦᱟᱭᱟᱭ ᱠᱟᱱ ᱛᱟᱦᱮᱸᱱᱟ᱾ ᱟᱨ ᱩᱱᱠᱩ ᱩᱯᱚᱨᱛᱮ ᱚᱱᱟ ᱛᱮᱜᱮ ᱤᱥᱥᱚᱨ ᱫᱚᱭ ᱫᱟᱭᱟᱭᱮᱱᱟ ᱟᱨ ᱢᱚᱡᱟᱜ ᱫᱤᱥᱚᱢ ᱛᱮ᱾ ᱥᱟᱹᱨᱤᱜᱮ ᱚᱱᱟ ᱛᱟᱞᱟᱨᱮ ᱛᱤᱱᱟᱹᱜ ᱢᱟᱨᱟᱝ ᱱᱚᱰᱮ ᱦᱟᱦᱟᱲᱟ ᱠᱟᱹᱢᱤ ᱵᱚᱱ ᱧᱮᱞ ᱮᱫᱟ᱾ ᱤᱥᱥᱚᱨ ᱫᱚ ᱩᱱᱤ ᱢᱚᱥᱮᱭ ᱵᱟᱪᱷᱟᱣ ᱠᱮᱫᱮᱭᱟ᱾ ᱢᱚᱥᱮ ᱦᱚᱸ ᱤᱥᱥᱚᱨᱟᱜ ᱠᱟᱹᱢᱤ ᱞᱟᱹᱜᱤᱫ ᱦᱚᱢᱚᱧ ᱜᱚᱨᱚᱧᱚᱜ ᱠᱟᱱ ᱛᱟᱦᱮᱸᱱᱟ, ᱢᱮᱱᱠᱷᱟᱱ ᱟᱹᱰᱤ ᱢᱟᱨᱟᱝ ᱫᱟᱭᱟ ᱚᱸᱰᱮᱭ ᱥᱚᱫᱚᱨ ᱮᱫᱟ᱾ ᱟᱨ ᱩᱱᱤ ᱚᱸᱰᱮᱱᱤᱡ ᱨᱟᱡᱟ ᱯᱷᱟᱨᱟᱣ ᱫᱚ ᱵᱟᱭ ᱟᱸᱡᱚᱢᱮᱫ ᱠᱟᱱ ᱛᱟᱦᱮᱸᱱᱟ᱾ ᱱᱩᱭ ᱯᱷᱟᱨᱟᱣ ᱫᱚ ᱢᱚᱱ ᱥᱟᱹᱨᱤᱜᱮ ᱚᱱᱟ ᱢᱩᱥᱠᱤᱞᱟᱜ ᱦᱮᱡ ᱮᱱᱟ᱾ ᱟᱨ ᱯᱟᱹᱦᱞᱟᱹᱴᱟ ᱠᱚ ᱤᱥᱥᱚᱨ ᱫᱚᱭ ᱜᱚᱡ ᱠᱮᱫ ᱠᱚᱣᱟ᱾ ᱟᱨ ᱚᱱᱟ ᱨᱮᱜᱮ ᱯᱷᱟᱨᱟᱣ ᱨᱮᱱ ᱨᱟᱡᱟ ᱜᱤᱫᱽᱨᱟᱹ, ᱯᱷᱟᱨᱟᱣ ᱨᱟᱡᱽ ᱨᱮᱱ ᱠᱚᱲᱟ ᱫᱚᱭ ᱜᱚᱡᱚᱜ ᱠᱟᱱᱟ᱾ ᱟᱨ ᱟᱹᱰᱤ ᱫᱩᱠ ᱨᱮ ᱯᱟᱲᱟᱜ ᱠᱟᱱᱟ᱾ ᱟᱨ ᱚᱸᱰᱮ ᱠᱷᱚᱱ ᱢᱚᱥᱮ ᱟᱨ ᱮᱨᱚᱱ ᱫᱚᱭ ᱠᱩᱞᱮᱫ ᱠᱤᱱᱟᱹ᱾ ᱟᱨ ᱟᱹᱠᱤᱱ ᱨᱮᱱ ᱡᱟᱹᱛ ᱨᱮᱱ, ᱢᱮᱛᱟᱜ ᱢᱮ, ᱤᱥᱨᱟᱭᱮᱞ ᱠᱚ ᱡᱚᱛᱚ ᱫᱚᱠᱤᱱ ᱤᱫᱤᱭᱮᱫ ᱠᱚ ᱠᱟᱱᱟ᱾ ᱛᱚᱵᱮ ᱥᱟᱹᱨᱤᱜᱮ ᱱᱚᱣᱟ ᱯᱟᱴ ᱠᱷᱚᱱ ᱟᱵᱚ ᱵᱚᱱ ᱪᱮᱫ ᱮᱫᱟ, ᱤᱥᱥᱚᱨ ᱫᱚ ᱛᱮᱦᱮᱧ ᱦᱚᱸᱢ ᱫᱚᱦᱟᱭᱟᱭ ᱠᱷᱟᱡ, ᱛᱮᱦᱮᱧ ᱦᱚᱸ ᱱᱚᱣᱟ ᱫᱩᱠ ᱨᱮᱭᱟᱜ ᱪᱮᱫ, ᱱᱚᱣᱟ ᱫᱷᱟᱹᱨᱛᱤ ᱨᱮ ᱡᱚᱛᱚ ᱜᱮ ᱫᱷᱚᱨᱚᱢ ᱨᱮ ᱢᱮᱱᱟᱜ ᱠᱚᱣᱟ, ᱡᱚᱛᱚ ᱜᱮ ᱥᱟᱹᱨᱤᱭᱟᱜ ᱨᱮ ᱢᱮᱱᱟᱜ ᱠᱚᱣᱟ, ᱱᱚᱣᱟ ᱮᱲᱮ ᱟᱨ ᱯᱷᱟᱹᱥᱤᱭᱟᱹᱨᱟ ᱠᱚ ᱛᱟᱞᱟ ᱨᱮ ᱛᱟᱦᱮᱸ ᱠᱟᱛᱮᱡ ᱦᱚᱸ, ᱱᱚᱣᱟ ᱵᱮᱫᱷᱚᱨᱚᱢ ᱨᱮ ᱛᱟᱦᱮᱸ ᱠᱟᱛᱮᱡ ᱦᱚᱸ, ᱱᱚᱣᱟ ᱮᱲᱮ ᱯᱷᱟᱹᱥᱤᱭᱟᱹᱨᱟ ᱞᱩᱴᱢᱟᱨ ᱨᱮᱭᱟᱜ ᱫᱤᱥᱚᱢ ᱨᱮ ᱛᱟᱦᱮᱸ ᱠᱟᱛᱮᱡ ᱦᱚᱸ, ᱛᱮᱦᱮᱧ ᱱᱚᱣᱟ ᱫᱩᱠ, ᱛᱮᱦᱮᱧ ᱱᱚᱣᱟ ᱛᱟᱠᱞᱤᱯ ᱟᱨ ᱠᱚᱥᱴᱚ ᱨᱮᱭᱟᱜ ᱫᱷᱟᱹᱨᱛᱤ ᱨᱮ ᱛᱟᱦᱮᱸ ᱠᱟᱛᱮᱡ ᱦᱚᱸ, ᱟᱢ ᱟᱨ ᱤᱧ ᱞᱟᱝ ᱫᱚᱦᱟᱭᱟᱭ ᱠᱷᱟᱡ, ᱟᱢ ᱟᱨ ᱤᱧ ᱞᱟᱝ ᱦᱚᱦᱚᱣᱟᱭ ᱠᱷᱟᱡ, ᱥᱟᱹᱨᱤᱜᱮ ᱟᱨ ᱟᱢ ᱟᱨ ᱤᱧ ᱞᱟᱹᱜᱤᱫ ᱚᱠᱟ ᱤᱥᱥᱚᱨ ᱫᱚᱭ ᱠᱟᱛᱷᱟ ᱟᱠᱟᱫ ᱢᱤᱫᱴᱮᱡ ᱢᱚᱡᱟᱜ ᱫᱤᱥᱚᱢ, ᱟᱢ ᱟᱨ ᱤᱧ ᱞᱟᱹᱜᱤᱫ ᱫᱚ ᱚᱠᱟᱴᱟᱜ ᱠᱟᱱᱟᱱ ᱫᱤᱥᱚᱢ ᱨᱮᱭᱟᱜ ᱞᱟᱝ ᱟᱥ ᱠᱟᱱᱟ? ᱡᱟᱭᱡᱩᱜᱽ ᱡᱤᱭᱚᱱ ᱨᱮᱭᱟᱜ ᱠᱟᱱᱟᱱ ᱫᱤᱥᱚᱢ ᱞᱟᱹᱜᱤᱫ ᱞᱟᱝ ᱟᱥ ᱠᱟᱱᱟ᱾ ᱚᱱᱟ ᱟᱥ ᱠᱟᱱᱟ ᱛᱮᱦᱮᱧ ᱟᱹᱰᱤ ᱢᱟᱨᱟᱝ ᱟᱥ ᱠᱟᱱᱟ ᱟᱵᱚᱣᱟᱜ᱾ ᱚᱱᱟ ᱤᱭᱟᱹᱛᱮ ᱩᱱᱤ ᱤᱥᱥᱚᱨ ᱱᱚᱣᱟ ᱯᱟᱴ ᱠᱷᱚᱡ ᱵᱚᱱ ᱪᱮᱫ ᱮᱫᱟ ᱟᱨ ᱵᱚᱱ ᱧᱮᱞ ᱮᱫᱟ ᱟᱨ ᱵᱚᱱ ᱵᱟᱰᱟᱭ ᱮᱫᱟ, ᱥᱟᱹᱨᱤᱜᱮ ᱢᱚᱥᱮ ᱫᱚ ᱟᱹᱰᱤ ᱵᱷᱚᱨ ᱫᱮᱭᱟ, ᱟᱹᱰᱤ ᱦᱟᱦᱟᱲᱟ ᱠᱟᱹᱢᱤ ᱩᱱᱤ ᱫᱚᱭ ᱧᱮᱞ ᱮᱫᱟ ᱟᱨ ᱮ ᱜᱚᱲᱚᱣᱟᱭ ᱠᱟᱱᱟ᱾ ᱟᱨ ᱩᱱᱤ ᱫᱚ, ᱩᱱᱤ ᱦᱚᱛᱮᱛᱮ, ᱢᱚᱥᱮ ᱦᱚᱛᱮᱛᱮ ᱱᱚᱰᱮ ᱢᱟᱨᱟᱝ ᱟᱜ ᱠᱟᱹᱢᱤᱭ ᱥᱚᱫᱚᱨ ᱮᱫᱟ, ᱟᱹᱭᱩᱨ ᱤᱫᱤ ᱠᱟᱱᱟᱭ᱾ ᱱᱚᱣᱟ ᱠᱚ ᱯᱟᱴ ᱨᱮ ᱟᱵᱚ ᱥᱤᱠᱷᱟᱹᱣᱱᱟ ᱵᱚᱱ ᱧᱟᱢ ᱮᱫᱟ᱾ ᱥᱟᱹᱨᱤᱜᱮ ᱩᱱᱤ ᱢᱚᱥᱮ ᱠᱷᱚᱡ ᱥᱤᱠᱷᱟᱹᱣᱱᱟ ᱵᱚᱱ ᱧᱟᱢ ᱮᱫᱟ, ᱦᱩᱠᱩᱢ ᱤᱥᱥᱚᱨᱟᱜ ᱫᱚᱦᱚ ᱡᱟᱹᱨᱩᱲ ᱠᱟᱱᱟ᱾ ᱦᱩᱠᱩᱢ ᱛᱮᱦᱮᱧ ᱟᱢᱮᱢ ᱫᱚᱦᱚᱭ ᱠᱷᱟᱡ, ᱟᱢ ᱩᱱᱤᱭᱟᱜ ᱠᱟᱛᱷᱟᱢ ᱢᱟᱱᱚᱛ ᱠᱷᱟᱡ, ᱥᱟᱹᱨᱤᱜᱮ ᱟᱢ ᱦᱚᱛᱮᱛᱮ ᱢᱟᱨᱟᱝ ᱟᱜ ᱠᱟᱹᱢᱤ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ ᱠᱚ, ᱛᱮᱦᱮᱧ ᱱᱩᱭ ᱤᱥᱥᱚᱨ ᱪᱮᱫ ᱞᱮᱠᱟ, ᱱᱩᱭ ᱤᱥᱥᱚᱨ ᱫᱚ ᱩᱱ ᱡᱚᱠᱷᱮᱡ ᱦᱚᱸ ᱩᱱᱤᱜᱮ, ᱱᱩᱭ ᱜᱮᱭ ᱛᱟᱦᱮᱸ ᱠᱟᱱᱟ, ᱟᱨ ᱛᱮᱦᱮᱧ ᱦᱚᱸ ᱩᱱᱤ ᱤᱥᱥᱚᱨ ᱠᱟᱱ ᱜᱮᱭᱟᱭ᱾ ᱛᱮᱦᱮᱧ ᱦᱚᱸ ᱟᱢ ᱟᱨ ᱤᱧ ᱞᱟᱝ ᱦᱚᱦᱚᱣᱟᱭ ᱠᱷᱟᱡ, ᱟᱨ ᱟᱞᱟᱝᱟᱜ ᱡᱤᱭᱚᱱ ᱨᱮ ᱚᱠᱟ ᱢᱟᱨᱟᱝ, ᱟᱵᱚᱣᱟᱜ ᱡᱤᱭᱚᱱ ᱨᱮ ᱢᱤᱫᱴᱮᱱ ᱢᱟᱨᱟᱝ ᱟᱥ ᱢᱮᱱᱟᱜ, ᱚᱱᱟ ᱢᱚᱡᱽ ᱫᱤᱥᱚᱢ, ᱚᱱᱠᱟᱱ ᱠᱟᱱᱟᱱ ᱫᱤᱥᱚᱢ, ᱚᱠᱟ ᱨᱮᱫᱚ ᱨᱩᱣᱟᱹ ᱦᱟᱹᱥᱩ, ᱛᱟᱠᱞᱤᱯ ᱠᱚᱥᱴᱚ ᱠᱚ ᱵᱟᱹᱱᱩᱜ, ᱚᱱᱟ ᱫᱤᱥᱚᱢ ᱨᱮ ᱤᱫᱤ ᱨᱮᱭᱟᱜ ᱛᱮᱦᱮᱧ ᱟᱵᱚ ᱠᱟᱛᱷᱟᱭ ᱮᱢ ᱠᱟᱜ ᱵᱚᱱ᱾ ᱚᱱᱟ ᱤᱭᱟᱹᱛᱮ ᱛᱮᱦᱮᱧ ᱩᱱᱤ ᱤᱥᱥᱚᱨ ᱫᱮᱣᱟ ᱥᱮᱣᱟ, ᱩᱱᱤ ᱤᱥᱥᱚᱨ ᱢᱟᱱ ᱢᱟᱱᱚᱛ ᱞᱟᱹᱜᱤᱫ ᱟᱞᱚᱢ ᱞᱟᱡᱟᱜᱼᱟ, ᱟᱞᱚᱢ ᱵᱚᱛᱚᱨᱚᱜᱼᱟ᱾ ᱜᱚᱴᱟ ᱢᱚᱱ ᱛᱮ, ᱜᱚᱴᱟ ᱫᱟᱲᱮ ᱛᱮ, ᱜᱚᱴᱟ ᱟᱛᱢᱟ ᱛᱮ ᱩᱱᱤ ᱤᱥᱥᱚᱨ ᱫᱩᱞᱟᱹᱲᱮ ᱢᱮ᱾ ᱩᱱᱤ ᱤᱥᱥᱚᱨ ᱵᱷᱚᱠᱛᱤ ᱨᱮᱜᱮ ᱡᱟᱣᱜᱮ ᱛᱟᱦᱮᱱ ᱢᱮ, ᱛᱚᱵᱮ ᱟᱢᱟᱜ ᱡᱤᱭᱚᱱ ᱨᱮ ᱵᱷᱚᱨ ᱟᱨ ᱥᱟᱹᱦᱟᱹᱭ ᱫᱚ ᱦᱩᱭᱩᱜᱼᱟ᱾ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱡᱟᱦᱟᱸ ᱴᱷᱟᱹᱭ ᱨᱮᱜᱮ ᱟᱢ ᱢᱮᱱᱟᱢ, ᱡᱟᱦᱟᱸ ᱞᱮᱠᱟᱱ ᱡᱟᱭᱜᱟ ᱨᱮ ᱢᱮᱱᱟᱢ, ᱟᱢ ᱛᱮᱦᱮᱧ ᱤᱥᱥᱚᱨᱮᱢ ᱵᱟᱰᱟᱭ ᱠᱮᱫᱮᱭᱟ, ᱤᱥᱥᱚᱨᱟᱜ ᱠᱟᱛᱷᱟ ᱡᱟᱣᱜᱮᱢ ᱨᱚᱱ ᱛᱷᱚᱱ ᱫᱟ, ᱤᱥᱥᱚᱨᱟᱜ ᱠᱟᱛᱷᱟ ᱟᱸᱡᱚᱢ ᱠᱟᱛᱮ ᱟᱢᱮᱢ ᱪᱮᱫ ᱫᱟ ᱟᱨ ᱢᱚᱱ ᱚᱱᱛᱚᱨ ᱨᱮᱢ ᱫᱚᱦᱚᱭ ᱫᱟ, ᱛᱚᱵᱮ ᱩᱱᱠᱩ ᱤᱥᱨᱟᱭᱮᱞ ᱠᱚ ᱢᱩᱫᱽ ᱨᱮ ᱪᱮᱫ ᱞᱮᱠᱟ ᱠᱚ ᱫᱚᱦᱟᱭᱟᱭ ᱠᱟᱱ ᱛᱟᱦᱮᱸᱫ ᱤᱥᱥᱚᱨ, ᱩᱱᱠᱩ ᱜᱩᱞᱟᱢ ᱨᱮᱭᱟᱜ ᱚᱵᱚᱥᱛᱷᱟ ᱨᱮ ᱛᱟᱦᱮᱸ ᱠᱟᱛᱮ, ᱜᱩᱞᱟᱢᱤ ᱡᱤᱭᱚᱱ ᱨᱮ ᱛᱟᱦᱮᱸ ᱠᱟᱛᱮ ᱦᱚᱸ ᱤᱥᱥᱚᱨ ᱠᱚ ᱦᱚᱦᱚᱣᱟᱭ ᱠᱟᱱ ᱛᱟᱦᱮᱸᱫ᱾ ᱛᱮᱦᱮᱧ ᱟᱢᱟᱜ ᱡᱤᱭᱚᱱ ᱦᱚᱸ ᱚᱱᱠᱟ ᱠᱟᱱᱟ᱾ ᱟᱨ ᱩᱱᱠᱩ ᱤᱥᱨᱟᱭᱮᱞ ᱠᱚᱣᱟᱜ ᱜᱩᱞᱟᱢ ᱛᱮ ᱧᱮᱞ ᱠᱟᱛᱮ ᱤᱥᱥᱚᱨ ᱫᱚ ᱪᱮᱫ ᱞᱮᱠᱟᱭ ᱫᱟᱭᱟᱭᱮᱱ ᱟᱨ ᱡᱚᱛᱚᱭ ᱪᱷᱟᱰᱟᱣ ᱠᱮᱫ ᱠᱚᱣᱟ ᱢᱚᱥᱮ ᱦᱚᱛᱮ ᱛᱮ, ᱚᱱᱠᱟ ᱜᱮ ᱛᱮᱦᱮᱧ ᱟᱢᱟᱜ ᱠᱚᱭ ᱡᱚᱝ, ᱛᱮᱦᱮᱧ ᱟᱢ ᱤᱥᱥᱚᱨᱟᱜ ᱠᱟᱛᱷᱟ ᱨᱮ ᱢᱚᱱᱮ ᱠᱚ, ᱫᱷᱮᱭᱟᱱ ᱠᱚ ᱡᱩᱫᱤ ᱚᱸᱰᱮᱢ ᱫᱚᱦᱚ ᱞᱮᱠᱷᱟᱡ, ᱟᱢ ᱫᱚ ᱥᱟᱹᱨᱤᱜᱮ ᱟᱹᱭᱩᱨ ᱢᱮᱭᱟ᱾ ᱟᱨ ᱟᱢᱟᱜ ᱡᱤᱭᱚᱱ ᱨᱮᱭᱟᱜ ᱟᱸᱥ, ᱛᱮᱦᱮᱧ ᱟᱵᱚ ᱛᱤᱱᱟᱹᱜ ᱯᱨᱚᱵᱷᱩ ᱡᱤᱥᱩ ᱢᱟᱹᱥᱤ ᱛᱟᱭᱱᱚᱢ ᱛᱮ ᱪᱟᱞᱟᱜ ᱠᱚᱣᱟᱜ ᱨᱮᱭᱟᱜ ᱟᱸᱥ ᱫᱚ, ᱯᱨᱚᱵᱷᱩ ᱡᱤᱥᱩ ᱢᱟᱹᱥᱤ ᱛᱟᱭᱱᱚᱢ ᱛᱮ ᱛᱤᱱᱟᱹᱜ ᱠᱚ ᱪᱟᱞᱟᱜ ᱠᱟᱱᱟ, ᱩᱱᱠᱩᱣᱟᱜ ᱡᱤᱭᱚᱱ ᱨᱮ ᱚᱠᱟ ᱟᱸᱥ ᱢᱮᱱᱟᱜ ᱡᱟᱭᱡᱩᱜᱽ ᱡᱤᱭᱚᱱ ᱨᱮ, ᱚᱱᱟ ᱫᱚ ᱯᱩᱨᱟᱹᱜᱼᱟ᱾ ᱟᱨ ᱚᱱᱠᱟ ᱞᱮᱠᱟᱛᱮ ᱚᱱᱟ ᱫᱤᱥᱚᱢ ᱨᱮ, ᱚᱠᱟ ᱚᱱᱠᱟᱱ ᱫᱤᱥᱚᱢ ᱠᱟᱱ, ᱚᱱᱠᱟᱱ ᱠᱟᱱᱟᱱ ᱫᱤᱥᱚᱢ ᱠᱟᱱ, ᱚᱠᱟ ᱫᱚ ᱟᱢ ᱟᱨ ᱤᱧ ᱞᱟᱝ ᱟᱸᱥ ᱠᱟᱱ, ᱚᱸᱰᱮ ᱨᱩᱣᱟᱹ ᱦᱟᱹᱥᱩ, ᱚᱸᱰᱮ ᱫᱩᱠ ᱛᱟᱠᱞᱤᱯ ᱠᱚᱥᱴᱚ ᱠᱚ ᱵᱟᱹᱱᱩᱜᱼᱟ᱾ ᱱᱚᱣᱟ ᱯᱟᱴ ᱠᱷᱚᱡ ᱱᱚᱣᱟ ᱜᱮ ᱥᱤᱠᱷᱟᱹᱣᱱᱟ ᱵᱚᱱ ᱧᱟᱢ ᱮᱫᱟ, ᱟᱵᱚᱣᱟᱜ ᱡᱤᱭᱚᱱ ᱨᱮ ᱟᱸᱥ ᱯᱩᱨᱟᱹᱜᱼᱟ᱾ ᱛᱮᱦᱮᱧ ᱦᱚᱸ ᱩᱱᱤ ᱤᱥᱥᱚᱨ ᱨᱮ ᱡᱟᱢᱟᱲᱚᱜ ᱨᱮᱭᱟᱜ ᱟᱹᱛ ᱟᱨ ᱚᱠᱛᱮ ᱠᱟᱱᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱠᱚ ᱜᱚᱲᱚ ᱟᱨᱮ ᱵᱷᱚᱨ ᱯᱮ ᱮᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱛᱮᱦᱮᱧ ᱱᱚᱣᱟ ᱵᱷᱤᱰᱤᱭᱳ ᱧᱮᱞ ᱠᱟᱛᱮ ᱟᱢᱟᱜ ᱢᱚᱱ ᱚᱱᱛᱚᱨ ᱨᱮ ᱤᱥᱥᱚᱨ ᱵᱟᱵᱚᱛ ᱨᱮ ᱢᱤᱫᱴᱮᱱ ᱵᱤᱥᱣᱟᱹᱥ, ᱤᱥᱥᱚᱨ ᱵᱟᱵᱚᱛ ᱨᱮ ᱢᱤᱫᱴᱮᱱ ᱵᱟᱹᱲᱛᱤ ᱦᱩᱫᱤᱥ ᱟᱨ ᱤᱥᱥᱚᱨ ᱵᱟᱵᱚᱛ ᱨᱮ ᱱᱚᱣᱟ ᱠᱚ ᱠᱟᱛᱷᱟ ᱟᱢᱟᱜ ᱢᱚᱱ ᱚᱱᱛᱚᱨ ᱨᱮ ᱛᱮᱦᱮᱧ ᱫᱚᱦᱚ ᱨᱮᱭᱟᱜ ᱮᱢ ᱜᱚᱴᱟ ᱡᱚᱝ ᱠᱟᱱ ᱠᱷᱟᱡ, ᱢᱟ ᱱᱩᱭ ᱤᱥᱥᱚᱨᱟᱜ ᱠᱟᱛᱷᱟ, ᱱᱩᱭ ᱵᱟᱭᱵᱮᱞ ᱨᱮᱱ ᱤᱥᱥᱚᱨᱟᱜ ᱠᱟᱛᱷᱟ, ᱛᱮᱦᱮᱧ ᱱᱩᱭ ᱤᱥᱨᱟᱭᱮᱞ ᱠᱚᱨᱮᱱ ᱤᱥᱥᱚᱨᱟᱜ ᱠᱟᱛᱷᱟ, ᱤᱵᱨᱟᱦᱤᱢ, ᱡᱟᱠᱚᱵ ᱟᱨ ᱩᱱᱤ ᱯᱷᱟᱹᱫ ᱠᱚᱨᱮᱱ ᱤᱥᱥᱚᱨᱟᱜ ᱠᱟᱛᱷᱟ, ᱮᱱᱮ ᱢᱤᱫ ᱤᱥᱥᱚᱨᱟᱜ ᱠᱟᱛᱷᱟ ᱨᱮ ᱵᱤᱥᱣᱟᱹᱥ ᱠᱟᱛᱮ ᱢᱟ ᱡᱟᱣᱜᱮ ᱟᱢ ᱠᱚᱭ ᱡᱚᱝ ᱢᱮ, ᱛᱚᱵᱮ ᱟᱢᱟᱜ ᱡᱤᱭᱚᱱ ᱨᱮ ᱟᱭᱢᱟ ᱵᱷᱚᱨ ᱟᱨ ᱟᱭᱢᱟ ᱥᱟᱹᱦᱟᱹᱭ ᱟᱢᱟᱜ ᱵᱮᱠᱛᱤᱜᱚᱛ ᱡᱤᱭᱚᱱ ᱨᱮ, ᱟᱢᱟᱜ ᱵᱮᱠᱛᱤᱜᱚᱛ ᱡᱤᱭᱚᱱ ᱨᱮ ᱤᱥᱥᱚᱨ ᱫᱚ ᱟᱹᱰᱤ ᱢᱟᱨᱟᱝ ᱦᱟᱦᱟᱲᱟ ᱠᱟᱹᱢᱤ ᱩᱫᱩᱜᱟ᱾ ᱟᱨ ᱟᱢ ᱫᱚ ᱟᱢ ᱢᱚᱛᱚᱡ ᱫᱚ ᱵᱟᱝ, ᱵᱤᱪᱠᱚᱢ ᱤᱥᱥᱚᱨ ᱟᱢ ᱛᱩᱞᱩᱡ ᱮ ᱛᱟᱦᱮᱱᱟ ᱟᱨ ᱡᱟᱣᱜᱮ ᱟᱢᱮ ᱟᱹᱭᱩᱨ ᱢᱮᱭᱟ᱾ ᱛᱚᱵᱮ ᱵᱷᱤᱰᱤᱭᱳ ᱫᱚ ᱱᱚᱰᱮ ᱜᱤᱧ ᱢᱩᱪᱟᱹᱫ ᱫᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ, ᱟᱨ ᱟᱹᱰᱤ ᱵᱟᱹᱲᱛᱤ ᱤᱥᱚᱨᱟᱜ ᱠᱟᱛᱷᱟ ᱠᱚᱵᱚᱱ ᱪᱮᱫᱟ᱾ ᱟᱫᱚ ᱢᱟ ᱛᱚᱵᱮ ᱟᱯᱮ ᱡᱚᱛᱚ ᱠᱚ ᱡᱟᱣᱜᱮ ᱠᱚᱭ ᱡᱚᱝ ᱨᱮ ᱟᱨ ᱤᱥᱚᱨ ᱫᱩᱞᱟᱹᱲ ᱨᱮ ᱡᱟᱣᱜᱮ ᱡᱟᱢᱟᱲ ᱠᱟᱱ ᱛᱟᱦᱮᱱ ᱯᱮ᱾ ᱱᱚᱣᱟ ᱜᱮ ᱟᱥ ᱠᱟᱛᱮ ᱡᱮ ᱟᱵᱚᱨᱮᱱ ᱯᱨᱚᱵᱷᱩ ᱡᱤᱥᱩ ᱢᱟᱹᱥᱤ ᱟᱹᱰᱤ ᱩᱥᱟᱹᱨᱟ ᱱᱚᱣᱟ ᱫᱷᱟᱹᱨᱛᱤ ᱛᱮ ᱦᱤᱡᱩᱜᱼᱟ ᱟᱨ ᱟᱵᱚ ᱡᱚᱛᱚ ᱠᱚ ᱱᱚᱝᱠᱟᱱᱟᱜ ᱫᱩᱠ ᱨᱮᱭᱟᱜ ᱴᱷᱟᱹᱭ ᱠᱷᱚᱡ, ᱢᱩᱥᱠᱤᱞ ᱨᱮᱭᱟᱜ ᱴᱷᱟᱹᱭ ᱠᱷᱚᱡ ᱟᱵᱚᱭ ᱤᱫᱤ ᱵᱚᱱᱟ᱾ ᱟᱫᱚ ᱛᱮᱦᱮᱧ ᱩᱱᱤ ᱠᱚᱭᱚᱜ ᱦᱚᱨ ᱨᱮ ᱟᱵᱚ ᱡᱚᱛᱚ ᱠᱚ ᱛᱟᱦᱮᱸ ᱠᱟᱛᱮ ᱠᱚᱭ ᱡᱚᱝ ᱨᱮ ᱡᱟᱢᱟᱲ ᱠᱟᱛᱮ ᱛᱟᱦᱮᱱ ᱦᱩᱭᱩᱜᱼᱟ᱾ ᱟᱨ ᱫᱷᱟᱹᱨᱛᱤ ᱯᱟᱦᱴᱟ ᱨᱮᱭᱟᱜ ᱚᱠᱟ ᱢᱟᱹᱥᱤᱦᱤ ᱡᱤᱭᱚᱱ ᱨᱮᱭᱟᱜ ᱚᱠᱟ ᱜᱩᱱ ᱠᱚ, ᱚᱠᱟ ᱠᱚ ᱠᱟᱹᱢᱤ ᱠᱚ ᱠᱟᱱ, ᱚᱱᱟ ᱠᱚ ᱫᱟᱹᱭᱤᱠ ᱠᱟᱹᱢᱤ ᱯᱩᱨᱟᱹᱣ ᱠᱟᱛᱮ ᱛᱟᱦᱮᱱ ᱦᱩᱭᱩᱜᱼᱟ᱾ ᱟᱯᱮ ᱡᱚᱛᱚ ᱠᱚ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾